ᱧᱩᱛ ᱜᱤᱧ ᱧᱮᱞᱚᱜ ᱠᱟᱱᱟ ᱜᱟᱛᱮ ᱠᱚ᱾ ᱫᱩᱲᱩᱵ ᱢᱮ᱾ ᱫᱩᱲᱩᱵ ᱢᱮ, ᱦᱟᱱᱛᱮ ᱱᱟᱛᱮ ᱤᱭᱟᱹ ᱵᱟᱢ ᱫᱚᱦᱚ ᱠᱟᱜ ᱵᱚᱛᱚᱨ ᱱᱚᱛᱮ᱾ ᱦᱮᱞᱳ ᱜᱟᱛᱮ ᱠᱚ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱟᱨ ᱩᱥᱟᱹᱨᱟ ᱩᱥᱟᱹᱨᱟ ᱛᱮ ᱞᱟᱭᱤᱵᱷ ᱨᱮ ᱦᱮᱡ ᱜᱚᱫᱚᱜ ᱯᱮ᱾ ᱞᱟᱭᱤᱵᱷ ᱨᱮ ᱱᱤᱛᱚᱜ ᱫᱤᱱ ᱜᱟᱱ ᱞᱟᱭᱤᱵᱷ ᱨᱮ ᱦᱮᱡ ᱦᱩᱭ ᱠᱟᱱᱟ᱾ ᱯᱟᱞᱮ᱾ ᱦᱮᱸ, ᱵᱚᱛᱚᱨ ᱜᱮ, ᱵᱚᱛᱚᱨ ᱜᱮ᱾ ᱵᱚᱛᱚᱨ ᱛᱟᱵᱚᱱ ᱠᱟᱱᱟ ᱜᱟᱹᱰᱤ ᱞᱮᱠᱟ ᱜᱮ᱾ ᱟᱭᱳ ᱜᱚ ᱛᱟᱵᱚᱱ ᱯᱮ ᱩᱥᱟᱹᱨᱟ ᱩᱥᱟᱹᱨᱟ ᱜᱮ ᱞᱚᱜᱚᱱ ᱯᱮ᱾ ᱜᱟᱹᱰᱤ ᱯᱷᱮᱰ ᱨᱮ᱾ ᱦᱮᱸ? ᱜᱚᱛᱚᱢ ᱯᱮ ᱩᱥᱟᱹᱨᱟ ᱩᱥᱟᱹᱨᱟ ᱛᱮ᱾ ᱞᱟᱭᱤᱵᱷ ᱨᱮ᱾ ᱦᱮᱸ, ᱤᱧ ᱫᱚ ᱞᱟᱭᱤᱵᱷ ᱤᱧ ᱵᱮᱱᱟᱣᱟ ᱪᱮᱫ? ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱯᱮ ᱜᱟᱛᱮ ᱠᱚ᱾ ᱟᱨ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱨᱮ᱾ ᱛᱮᱦᱮᱧ ᱫᱚ ᱫᱤᱱ ᱵᱮᱲᱟ ᱞᱟᱭᱤᱵᱷ ᱨᱮ ᱦᱮᱡ ᱦᱩᱭ ᱠᱟᱱᱟ᱾ ᱟᱨ ᱱᱚᱛᱮ ᱨᱮ ᱡᱟᱹᱯᱤᱫ ᱠᱮᱫᱟ᱾ ᱟᱨ ᱟᱯᱮ ᱥᱮᱫ ᱫᱟᱜ ᱮᱫ ᱠᱟᱱ ᱜᱮᱭᱟ ᱥᱮ ᱵᱟᱝ? ᱟᱞᱮ ᱥᱮᱫ ᱫᱚ ᱫᱟᱜ ᱫᱟᱭ, ᱢᱟᱱᱮ ᱫᱟᱜ ᱮᱫ ᱠᱟᱱ ᱛᱟᱦᱮᱸ ᱫᱚ ᱫᱟᱜ ᱠᱮᱫᱟᱭ᱾ ᱟᱨ ᱦᱮᱡ ᱜᱚᱫᱚᱜ ᱛᱟᱵᱚᱱ ᱯᱮ ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ᱾ ᱵᱮᱨᱮᱫ ᱦᱚᱪᱚ ᱠᱤᱫᱤᱧ ᱜᱮᱭᱟ᱾ ᱡᱚᱦᱟᱨ ᱜᱮ ᱜᱟᱛᱮ ᱠᱚ, ᱦᱮᱡ ᱜᱚᱫᱚᱜ ᱛᱟᱵᱚᱱ ᱯᱮ ᱩᱥᱟᱹᱨᱟ ᱩᱥᱟᱹᱨᱟ᱾ ᱟᱨ ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ, ᱪᱮᱫ ᱠᱚᱯᱮ ᱪᱤᱠᱟᱹᱭᱮᱫ ᱠᱟᱱ ᱛᱟᱵᱚᱱᱟ? ᱪᱟᱞᱟᱜ ᱠᱟᱹᱱᱟᱹᱧ᱾ ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱦᱮᱡ ᱜᱚᱫᱚᱜ ᱢᱮ, ᱦᱮᱡ ᱜᱚᱫᱚᱜ ᱢᱮ᱾ ᱪᱮᱫ ᱮᱢ ᱠᱚᱯᱮ ᱠᱟᱫᱟ? ᱜᱤᱫᱽᱨᱟᱹ ᱦᱚᱯᱚᱱᱮ ᱦᱤᱡᱩᱜ ᱠᱟᱱ ᱛᱟᱞᱮᱭᱟ ᱦᱟᱸᱜ᱾ ᱟᱨ ᱜᱤᱫᱽᱨᱟᱹ ᱦᱚᱯᱚᱱᱮ ᱦᱤᱡᱩᱜ ᱠᱟᱱ ᱛᱟᱞᱮᱭᱟ ᱦᱟᱸᱜ᱾ ᱛᱟᱦᱮᱸ ᱦᱚᱪᱚ ᱜᱮ, ᱛᱟᱦᱮᱸ ᱦᱚᱪᱚ ᱜᱮ, ᱛᱟᱦᱮᱸ ᱦᱚᱪᱚ ᱜᱮ, ᱛᱟᱦᱮᱸ ᱦᱚᱪᱚ ᱜᱮ, ᱦᱤᱡᱩᱜ ᱢᱮ᱾ ᱤᱭᱳ ᱵᱟᱵᱟ, ᱤᱭᱳ ᱵᱟᱵᱟ, ᱤᱭᱳ ᱵᱟᱵᱟ᱾ ᱤᱧ ᱧᱮᱞ ᱛᱟᱞᱮ ᱪᱮᱫ ᱞᱮᱠᱟ ᱧᱮᱞᱚᱜ ᱠᱟᱱᱟ ᱫᱮ᱾ ᱠᱚᱭᱚᱜ ᱠᱚᱫᱚ ᱩᱱᱠᱩ᱾ ᱱᱚᱛᱮ, ᱱᱚᱛᱮ᱾ ᱯᱷᱮᱰ ᱨᱮ, ᱦᱟᱭ ᱠᱚ, ᱦᱟᱭ ᱠᱚ᱾ ᱦᱮᱸ, ᱢᱮᱛᱟ ᱠᱚᱯᱮ, ᱫᱟᱠᱚ ᱢᱮᱥᱮ ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱨᱚᱲ ᱢᱮ᱾ ᱞᱟᱡᱟᱜ᱾ ᱞᱟᱡᱟᱜ ᱠᱟᱱ ᱛᱟᱞᱮᱭᱟ ᱛᱤᱦᱤᱧ ᱫᱚ, ᱞᱟᱡᱟᱜ ᱠᱟᱱ ᱛᱟᱞᱮᱭᱟ᱾ ᱟᱫᱚ ᱢᱮᱱᱟ ᱜᱮ, ᱚᱠᱚᱭ ᱞᱟᱡᱟᱜᱼᱟ ᱦᱟᱸᱜ? ᱱᱮᱦᱟᱭ ᱞᱟᱡᱟᱜᱼᱟ᱾ ᱱᱮᱦᱟᱭ ᱞᱟᱡᱟᱜᱼᱟ, ᱱᱚᱛᱮ ᱟᱡ ᱮ ᱞᱟᱡᱟᱜ ᱠᱟᱱᱟ᱾ ᱤᱧ ᱫᱚ ᱱᱮᱦᱟᱭ ᱞᱟᱡᱟᱜᱼᱟ, ᱟᱢ ᱫᱚ ᱟᱡ ᱮ ᱞᱟᱡᱟᱜ ᱠᱟᱱ ᱛᱟᱞᱮᱭᱟ᱾ ᱦᱟᱭ, ᱜᱟᱶᱛᱟ ᱠᱚ᱾ ᱦᱟᱭ᱾ ᱪᱮᱫ ᱠᱚᱯᱮ ᱪᱤᱠᱟᱹᱭᱮᱫ ᱠᱟᱱ ᱛᱟᱵᱚᱱᱟ ᱜᱟᱛᱮ ᱠᱚ? ᱦᱮᱡ ᱜᱚᱫ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱢᱮᱛᱟ ᱠᱚᱢ᱾ ᱥᱤ YT Ariyana ᱜᱮᱢᱟᱨ ᱠᱚᱢᱮᱱᱴ ᱮᱫ ᱠᱟᱱ ᱛᱟᱵᱚᱱᱟ ᱟᱥᱤᱠᱤ, ᱟᱥᱤᱠᱤ᱾ ᱛᱚ, ᱪᱮᱫ ᱞᱮᱠᱟ ᱦᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱞᱮ ᱫᱚᱯᱮ ᱧᱮᱞᱮᱫ ᱠᱟᱱ ᱛᱟᱞᱮ ᱜᱮᱭᱟ᱾ ᱟᱞᱮ ᱫᱚ ᱛᱤᱦᱤᱧ ᱫᱚ ᱚᱲᱟᱜ ᱨᱮᱜᱮ ᱦᱮᱱᱟᱜ ᱠᱟᱜ ᱞᱮ, ᱡᱚᱛᱚ ᱦᱚᱲ ᱜᱮ᱾ ᱧᱮᱞ ᱞᱮᱯᱮ, ᱤᱧ ᱫᱚ ᱜᱤᱫᱽᱨᱟᱹ ᱛᱟᱞᱮ᱾ ᱜᱤᱫᱽᱨᱟᱹ ᱦᱚᱯᱚᱱ ᱛᱟᱞᱮ᱾ ᱡᱟᱸᱜᱟ ᱫᱚ ᱵᱟᱠᱚ ᱛᱩᱞᱟ᱾ ᱡᱟᱸᱜᱟ, ᱚᱱᱟ ᱛᱤ ᱡᱟᱸᱜᱟ᱾ ᱱᱚᱜᱼᱚ ᱛᱤ᱾ ᱠᱟᱴᱟ ᱫᱚ ᱵᱟᱠᱚ ᱛᱩᱞ ᱵᱟᱲᱟᱭᱟ᱾ ᱠᱟᱴᱟ ᱫᱚ ᱵᱟᱠᱚ ᱛᱩᱞᱟ᱾ ᱫᱚᱦᱚᱭ ᱢᱮ, ᱫᱚᱦᱚᱭ ᱢᱮ᱾ ᱫᱟᱞ ᱯᱟᱴᱟᱜ ᱠᱟᱱᱟ᱾ ᱵᱟᱠᱚ ᱛᱩᱞ ᱵᱟᱲᱟᱭᱟ᱾ ᱚᱱᱠᱟ ᱵᱚᱱ ᱪᱮᱯᱟᱲ ᱠᱟᱛᱮ ᱠᱚ ᱫᱩᱲᱩᱵ ᱠᱚᱜᱼᱟ᱾ ᱚᱱᱠᱟ ᱵᱟᱝ? ᱦᱮᱸ᱾ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱠᱚᱢᱮᱱᱴ ᱠᱚᱨᱮ ᱛᱟᱵᱚᱱ ᱯᱮ, ᱪᱮᱫ ᱠᱚᱯᱮ ᱪᱤᱠᱟᱹᱭ ᱛᱟᱵᱚᱱᱟ ᱟᱨ ᱪᱮᱫ ᱞᱮᱠᱟ ᱢᱮᱱᱟᱜ ᱯᱮᱭᱟ? ᱟᱨ ᱞᱟᱭᱤᱠ ᱜᱚᱫ ᱛᱟᱵᱚᱱ ᱯᱮ ᱵᱚᱭᱦᱟ ᱠᱚ᱾ ᱟᱨ ᱛᱮᱦᱮᱧ ᱫᱚ ᱠᱟᱹᱢᱤ ᱫᱚ ᱵᱟᱝ ᱪᱟᱞᱟᱣ ᱦᱩᱭ ᱠᱟᱱᱟ, ᱚᱲᱟᱜ ᱨᱮᱜᱮ᱾ ᱛᱚ ᱚᱲᱟᱜ ᱠᱷᱚᱱ ᱜᱮ ᱞᱟᱭᱤᱵᱷ ᱨᱮ ᱛᱮᱦᱮᱧ ᱫᱚ ᱦᱮᱡ ᱦᱩᱭ ᱠᱟᱱᱟ᱾ ᱦᱮᱸ, ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ᱾ ᱟᱞᱟᱝ ᱮ ᱛᱩᱫ ᱫᱟ ᱱᱮ᱾ ᱦᱮᱸ᱾ ᱱᱮ, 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 ᱱᱮ᱾ ᱢᱚᱡᱽ ᱛᱮ ᱩᱫᱩᱜ ᱠᱚ, ᱢᱚᱡᱽ ᱛᱮ᱾ ᱞᱟᱭᱤᱠ ᱛᱟᱵᱚᱱ ᱯᱮ᱾ ᱦᱮᱸ, ᱩᱥᱟᱹᱨᱟ ᱩᱥᱟᱹᱨᱟ ᱦᱮᱡ ᱜᱚᱫ ᱛᱟᱵᱚᱱ ᱯᱮ᱾ ᱟᱨᱚ ᱦᱟᱱᱛᱮ ᱵᱚ ᱪᱟᱞᱟᱜ ᱠᱟᱱᱟ, ᱦᱟᱱᱛᱮ ᱠᱟᱱ ᱠᱷᱟᱱ ᱟᱨᱚ ᱦᱟᱱᱛᱮ ᱵᱚ ᱪᱟᱞᱟᱜ ᱠᱟᱱᱟ᱾ ᱴᱷᱤᱠ ᱜᱮ, ᱛᱟᱹᱞᱤᱧ ᱦᱚᱸ ᱪᱟᱞᱟᱣ ᱦᱤᱡᱩᱜ ᱠᱟᱱᱟ᱾ ᱦᱮᱸ, ᱦᱮᱸ᱾ ᱢᱤᱢᱤ ᱦᱚᱯᱚᱱ᱾ ᱟᱡ ᱜᱚᱜᱚᱢ ᱛᱚᱞ ᱠᱮᱫᱮᱭᱟ᱾ ᱟᱡ ᱜᱚᱜᱚᱢ ᱛᱚᱞ ᱠᱟᱫᱮᱭᱟ᱾ ᱦᱤᱡᱩᱜ ᱟᱭ ᱦᱟᱸᱜ ᱟᱡ ᱜᱚ᱾ ᱦᱤᱡᱩᱜ ᱟᱭ ᱦᱟᱸᱜ᱾ ᱟᱡ ᱜᱚ ᱦᱤᱡᱩᱜ ᱟᱭ ᱦᱟᱸᱜ᱾ ᱦᱤᱡᱩᱜ ᱟᱭ ᱦᱟᱸᱜ, ᱟᱡ ᱜᱚᱜᱚ ᱦᱤᱡᱩᱜᱼᱟ᱾ ᱩᱱᱤ ᱥᱤᱭᱟᱹᱣ ᱠᱟᱫᱮᱭᱟ, ᱛᱚᱞ ᱠᱟᱫᱮᱭᱟ᱾ ᱪᱤ, ᱪᱤ᱾ অনুরাগ মুখার্জি কমেন্ট করেছে, চি, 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 চি। ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱠᱚᱢᱮᱱᱴ ᱞᱟᱹᱭ ᱛᱟᱵᱚᱱ ᱯᱮ᱾ ᱟᱨ ᱞᱟᱭᱤᱠ ᱛᱟᱵᱚᱱ ᱯᱮ, ᱪᱮᱫ ᱯᱮ ᱪᱤᱠᱟᱹ ᱵᱟᱲᱟᱭᱮᱫ ᱠᱟᱱ ᱛᱟᱵᱚᱱᱟ? ᱟᱨ ᱟᱯᱮ ᱥᱮᱫ ᱫᱟᱜ ᱮᱫ ᱠᱟᱱᱟ ᱥᱮ ᱵᱟᱝ? ᱠᱚᱢᱮᱱᱴ ᱨᱮ ᱞᱟᱹᱭ ᱟᱨ ᱟᱞᱮ ᱫᱚ ᱛᱮᱦᱮᱧ ᱫᱚ ᱱᱚᱝᱠᱟᱭ ᱫᱟᱜ ᱫᱟᱭ᱾ ᱮᱠᱵᱟᱨᱮ ᱟᱹᱰᱤ ᱞᱟᱹᱴᱩᱭ ᱫᱟᱜ ᱠᱚᱢᱮᱱᱴ ᱠᱟᱫᱟ᱾ ᱱᱤᱛᱚᱜ ᱵᱟᱠᱚ ᱧᱮᱞ ᱫᱟᱲᱮᱭᱟᱜ ᱠᱟᱱᱟ᱾ ᱦᱮᱸ, ᱴᱷᱤᱠ ᱜᱮᱭᱟ᱾ আপনাকে কিউট সুন্দর দেখাচ্ছে, আপনার নাম কি বা আপনার বাড়ি কোথায়? ᱠᱩᱞᱤ ᱢᱮᱱᱟᱭ, ᱢᱮᱱᱫᱟᱭ, ᱟᱹᱰᱤ ᱢᱚᱡᱮᱢ ᱧᱮᱞᱚᱜ ᱠᱟᱱᱟ ᱦᱤᱞᱤ ᱫᱟᱹᱭ, ᱟᱢ ᱫᱚ ᱚᱠᱟᱨᱮᱱ ᱠᱟᱱᱟᱢ? ᱫᱤᱠᱩ ᱠᱟᱱᱟᱭ, ᱫᱤᱠᱩ᱾ ᱚᱠᱟᱨᱮᱱ ᱠᱟᱱᱟᱢ? ᱵᱟ ᱪᱮᱫ ᱠᱩᱞᱤ ᱢᱮᱭᱟ? আশিতে আলী সাহা কমেন্ট করেছে, আপনাকে লাইক দেন করলাম এবং ও শেয়ার করেছি। দুঃখজনক বন্ধুদের পাশে আছি আমি, তোমাকে অনেক সাপোর্ট করবে। ওকে ম্যাডাম, তো অনেক সাপোর্ট করবে। সাপোর্ট করবো না সাপোর্ট করবে? ঠিক আছে, অসংখ্য ধন্যবাদ সাহা, আসিফ সাহা, লাইভে আসার জন্য এবং কমেন্ট করার জন্য আর লাইক করার জন্য। তো তোমরা সবাই আমাদের পাশে থেকো। আরজে শাহিন, আরজে শাহিন, হাই ভাইয়া, কেমন আছো? আমি ভালো আছি এবং তুমি কেমন আছো কমেন্টে জানাও। এবং আমাদের লাইভে যখন এসেছো একটু লাইক করে দিবে। আর কেমন রয়েছো কমেন্টে জানাও। ᱵᱟᱭ ᱵᱟᱭ᱾ ᱦᱮᱸ ᱠᱚᱫᱚ ᱦᱮᱡ ᱢᱮ᱾ ᱵᱟᱵᱟᱨᱮ, ᱜᱩᱰ ᱵᱟᱭ᱾ ᱜᱩᱰ ᱵᱟᱭ? ᱜᱩᱰ ᱵᱟᱭ᱾ ᱚᱱᱩᱨᱟᱜᱽ ᱢᱩᱠᱷᱟᱨᱡᱤ, ᱠᱮᱢᱚᱱ ᱟᱪᱷᱳ? ᱠᱚᱢᱮᱱᱴ ᱡᱟᱱᱟও᱾ ᱪᱩᱯ, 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 ᱪᱩᱯ᱾ ᱤᱧ ᱮᱠᱮᱱ ᱫᱤᱠᱩ ᱠᱚ ᱦᱤᱡᱩᱜ ᱠᱟᱱᱟ, ᱦᱚᱲ ᱫᱚ ᱵᱟᱠᱚ ᱦᱤᱡᱩᱜ ᱠᱟᱱᱟ᱾ ᱫᱤᱠᱩ ᱦᱚᱲ ᱡᱚᱛᱚ ᱜᱮ ᱫᱤᱠᱩ ᱥᱮᱨᱮᱧ ᱠᱚ ᱢᱮᱱᱟᱜ ᱠᱟᱫᱟ᱾ আচ্ছা, কমেন্ট করো ভাই, কেমন আছো? শাহিন, আরজে শাহিন, কেমন রয়েছো এবং কোথা থেকে কমেন্ট করছো? কমেন্টে জানাও। ᱪᱤᱠᱟᱹᱭᱱᱟᱢ? ᱫᱟᱜ ᱱᱮ, ᱚᱸᱰᱮ ᱫᱟᱜ ᱦᱮᱱᱟᱜ ᱠᱟᱫᱟ᱾ ᱱᱚᱜᱼᱚᱭ ᱛᱚ ᱵᱳᱛᱚᱞ ᱱᱚᱜᱼᱚᱭ᱾ ᱫᱟᱫᱟ ᱚᱲᱟᱜ ᱫᱚ ᱵᱟᱹᱱᱩᱜ ᱛᱟᱭᱟ, ᱫᱟᱫᱟ ᱵᱟᱭ ᱤᱫᱤ ᱠᱮᱫᱮᱭᱟ, ᱥᱠᱩᱞ ᱤᱫᱤ ᱠᱮᱫᱮᱭᱟ, ᱥᱠᱩᱞ᱾ ᱥᱠᱩᱞ ᱪᱟᱞᱟᱣ ᱠᱟᱱ᱾ ᱦᱮᱸ᱾ ᱵᱟᱨ ᱵᱳᱛᱚᱞ᱾ ᱵᱟᱨ ᱵᱳᱛᱚᱞ ᱤᱫᱤ ᱠᱮᱫᱟ᱾ ᱟᱢ ᱧᱩᱭ ᱢᱮ, ᱟᱢ᱾ ᱟᱢ ᱧᱩᱭ ᱢᱮ, ᱟᱢ ᱧᱩᱭ ᱢᱮ᱾ ᱚᱠᱟᱨᱮ ᱢᱳᱵᱟᱭᱤᱞ ᱴᱷᱮᱱ ᱜᱮ ᱧᱩᱨᱩ ᱴᱷᱤᱠ ᱛᱟᱭᱟ᱾ ᱯᱮᱰᱮ ᱯᱮ, ᱯᱮᱰᱮ ᱯᱮ᱾ অনুরাগ মুখার্জি কমেন্ট করেছে আমাদের, "দাদা কেমন আছো?" আমি ভালো রয়েছি, আপনি কেমন আছেন? কমেন্টে একটু জানান। এবং কোথা থেকে কমেন্ট করছেন একটু কমেন্টে জানাবেন। কেমন আছো? ᱪᱮᱫ ᱨᱚᱲ ᱪᱚ ᱵᱟᱭ ᱨᱚᱲ ᱪᱚ ᱵᱟᱵᱟᱨᱮ᱾ ᱦᱮᱸ, ᱱᱟ ᱪᱚᱠᱞᱮᱴ ᱠᱚ ᱦᱤᱡᱩᱜᱼᱟ ᱦᱟᱸᱜ᱾ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱠᱚᱢᱮᱱᱴ ᱠᱚ ᱛᱟᱵᱚᱱ ᱯᱮ ᱩᱥᱟᱹᱨᱟ ᱩᱥᱟᱹᱨᱟ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? এই তো, এই তো মেয়ে, আমাদের দুষ্টু ছেলেটি চলে এসেছে। অনুরা মুখার্জি কমেন্ট করছে, "আমি ভালো আছি।" আচ্ছা, কোথা থেকে কমেন্ট করছো একটু কমেন্ট সেকশনে বললে ভালো, একটু জানালে ভালো হতো। আর এটা আমাদের দুষ্টু মিষ্টি ছোকরি বটে, ছোকরি। হাই, হ্যালো কইছে, হাই। হাই কুম, হাই কুম। হাই কইছে, হ্যালো। হাই। কেমন আছো? কেমন রয়েছো? ᱵᱷᱚᱫᱨᱚ ᱪᱷᱟᱯᱨᱤ᱾ ᱵᱷᱚᱫᱨᱚ ᱪᱷᱟᱯᱨᱤ ᱵᱟᱝ? ᱵᱷᱚᱫᱨᱚ ᱪᱷᱟᱯᱨᱤ᱾ ᱞᱟᱹᱭ ᱠᱚ ᱢᱮ, ᱠᱩᱞᱤ ᱠᱟᱜ ᱢᱮ, ᱚᱱᱩᱨᱟ ᱢᱩᱠᱷᱟᱨᱡᱤ, ᱵᱚৌদি কেমন আছো? ভালো আছি। ᱵᱟᱝᱞᱟ, ᱵᱟᱝᱞᱟ, ᱵᱟᱝᱞᱟ᱾ ᱫᱤᱠᱩ ᱛᱮ᱾ ᱛᱟᱨᱯᱚᱨᱮ ᱦᱚᱸ᱾ ᱦᱚᱸ ᱫᱚ ᱟᱞᱚᱢ ᱞᱟᱹᱭᱟ, ᱦᱚᱸ ᱫᱚ ᱟᱞᱚᱢ ᱞᱟᱹᱭᱟ᱾ ᱨᱚᱲ ᱢᱮ, ᱮᱢᱱᱤ ᱢᱮᱱ ᱢᱮ ᱠᱷᱟᱹᱞᱤ᱾ ᱤᱧ ᱢᱚᱡᱽ ᱜᱮ ᱦᱤᱱᱟᱹᱧᱟ᱾ ᱵᱟᱝ ᱦᱩᱭᱩᱜ ᱠᱟᱱ ᱜᱮᱭᱟ᱾ ᱟᱪᱪᱷᱟ, ᱠᱚᱢᱮᱱᱴ ᱠᱟᱱ ᱛᱟᱵᱚᱱᱟᱭ, ᱠᱚᱢᱮᱱᱴ ᱟᱥᱮᱛᱤ ᱟᱞᱤ ᱥᱟᱦᱟ ᱠᱚᱢᱮন্ট করেছে, আপনার ফেসবুক পেজে কমেন্ট করেছিলাম, আপনি আপনার লাইভে অনেক স্ট্যাটাস দিয়ে লাইভ ফেসবুকে লাইভে। Thank you. Facebook পেজে লাইক করার জন্য অসংখ্য ধন্যবাদ সাহা। এরকম ভাবেই আমাদের সাপোর্ট করো, আরো এগোতে পারি এবং তোমাদের ভালোবাসা পাই। সবাই আমাদেরকে ভালোবাসা দাও। ᱪᱮᱫ ᱠᱚ ᱞᱮᱠᱟ ᱫᱤᱠᱩ ᱫᱚ ᱱᱤᱛᱚᱜ ᱨᱚᱲ ᱦᱚᱸ ᱵᱟᱝ ᱦᱤᱡᱩᱜ ᱠᱟᱱ ᱛᱤᱧᱟ᱾ ᱦᱚᱲᱤᱧ ᱵᱮᱱᱟᱣ ᱫᱟ, ᱦᱚᱲ ᱵᱟᱝ ᱦᱤᱡᱩᱜ ᱠᱟᱱᱟ᱾ অনুরাগ মুখার্জি কমেন্ট করেছে, "দাদা, বাচ্চাটা বহুত দুষ্টুমি করছে।" হ্যাঁ, বাচ্চারা তো দুষ্টুমি করবে। দুষ্টুমি বাচ্চাটা। আমাদের বাচ্চাটা এরকমই, এখন খুব দুষ্টুমি করে। ওর কথাটাই বেশি শুনতে হবে, আমাদের কথা বেশি শুনতে হবে না। সামনে আমাদের কাছে থাকলে সবসময় কথা, সবসময় কথা বলে। ওই দেখো কোথায় গুড বাই করছে। ᱦᱤᱡᱩᱜ ᱢᱮ, ᱚᱸᱰᱮ ᱦᱤᱡᱩᱜ ᱢᱮ᱾ ᱮᱠᱫᱚᱢ ᱱᱤᱭᱟᱹ, ᱱᱤᱭᱟᱹ, ᱮᱠᱫᱚᱢ᱾ ᱟᱨ ᱛᱚᱢᱟᱫᱮᱨ ᱮদিকে বৃষ্টি গিরি ᱠᱟᱭ ᱢᱮ, ᱜᱤᱨᱤ ᱠᱟᱭ ᱢᱮ᱾ অনেক দিন পর আপনার ফেসবুকে গিয়েছিলাম, আপনার স্ট্যাটাসে অনেক লাইক, কমেন্ট, শেয়ার করেছিলাম। লাইক অসংখ্য ধন্যবাদ আশিস সাহা। এবং ফেসবুক পেজে আমি অনেকদিন ধরে, আমরা ফেসবুক পেজে এখনো পর্যন্ত কাজ করি না। তাই অনুরাগ মুখার্জি কমেন্ট করেছে, "দাদা, আপনার।" হ্যাঁ, আমার বাড়ি হচ্ছে ওয়েস্ট বেঙ্গল, পূর্ব বর্ধমানে। আর তুমি কোথা থেকে ফোন, তুমি, সরি, কোথা থেকে কমেন্ট করছে, কমেন্ট সেকশনে জানাও। ᱵᱟᱝᱞᱟ ᱵᱟᱹᱧ ᱢᱮᱱ ᱵᱟᱲᱟ ᱠᱟᱜᱼᱟ, ᱵᱟᱝ ᱡᱩᱫᱟᱹ ᱜᱤᱧ ᱠᱚᱨᱟᱣᱟ ᱡᱟᱹᱱᱤᱡ᱾ ᱟᱢ ᱫᱚ ᱪᱮᱫ ᱢᱟ ᱩᱠᱩ ᱠᱚᱜ ᱠᱟᱱᱟᱭ ᱮᱠᱷᱚᱱ᱾ ᱩᱱᱤ ᱢᱟ ᱚᱠᱚᱭ ᱩᱠᱩ ᱠᱟᱱᱟ? ᱛᱮᱦᱮᱧ ᱫᱚ ᱵᱟᱠᱚ ᱦᱤᱡᱩᱜ ᱠᱟᱱᱟ, ᱟᱭᱢᱟ ᱦᱚᱲ ᱵᱟᱠᱚ ᱠᱮᱭᱟ᱾ ᱦᱤᱡᱩᱜ ᱟᱠᱚ ᱦᱟᱸᱜ, ᱴᱩᱠᱩ ᱴᱟᱠᱩ ᱠᱚ ᱦᱤᱡᱩᱜᱼᱟ᱾ ᱟᱵᱟᱨ ᱵᱟᱠᱚ ᱯᱷᱳᱴᱳᱭᱟ, ᱢᱚᱪᱟ ᱵᱟᱠᱚ ᱯᱷᱳᱴᱳᱭᱟ᱾ ᱚᱱᱠᱟ ᱵᱟᱠᱚ ᱮᱜᱮᱨ ᱢᱮᱭᱟ ᱠᱚ, ᱵᱟᱰᱟᱭ ᱠᱮᱜᱼᱟᱢ? আসিফ আলী সাহা কমেন্ট করছে, আপনার লাইভের ক্যামেরাগুলোটা ভালো নয়, কিন্তু কালো কালো দেখা যাচ্ছে। ওটা নেটওয়ার্কের প্রবলেমও হয় একটু। আমাদের সামনে তো ভালোই লাগছে, কিন্তু একটা নেটওয়ার্ক প্রবলেম হয়। নেটওয়ার্ক প্রবলেমের জন্য এরকম ছবি ক্লিয়ারিটি আসে না। লাইভ চলছে তো লাইভে একটু ছবি ক্লিয়ার আসে না। আমাদের এদিকে নেটওয়ার্ক প্রচুর প্রবলেম হয়। মানে 5G চালু হয়েছে ঠিক কথা, কিন্তু আমাদের এদিকে 5G নেই, মানে 5G network পায় না, 4G নেটওয়ার্কে চলে, তার জন্য ছবিগুলো ক্লিয়ারিটি আসে না। আপনার লাইভে ক্যামেরাগুলো, আচ্ছা, ওটাই। তার জন্য আমাদের একটু কালো কালো, আবার ᱞᱟᱲᱟᱜ ᱠᱟᱱᱟ ᱵᱟᱝ? ᱱᱚᱰᱮ ᱫᱩᱲᱩᱵ ᱛᱷᱤᱨ ᱠᱚᱜ ᱢᱮ, ᱚᱸᱰᱮ ᱢᱮᱛᱟ ᱠᱚᱢ ᱥᱮ᱾ হ্যালো বন্ধুরা, কেমন রয়েছো? কমেন্টে জানাও। এই দেখো আমাদের দুষ্টু মিষ্টি ফুচকিটা, ফুচকি, দুষ্টু মিষ্টি, মানে তোমার নাম কি বলে দাও, বলে দাও, নামটা বলে দাও। যে আমার নাম সুবর্ণা মুর্মু, ᱚᱱᱠᱟᱭ ᱢᱮᱥᱮ᱾ ᱢᱮᱱ ᱢᱮ᱾ তোমার নাম কি? মানে তোমার নাম কি? সুবর্ণা মুর্মু। সুবর্ণা মুর্মু। ওইদিকে বলো, ওইদিকে বলো। কি নাম? এদিকে মুখ করে বলো, সুবর্ণা মুর্মু। সুবর্ণা মুর্মু। ᱦᱮᱸ? ᱚᱱᱠᱟ ᱢᱮᱫ ᱵᱟᱠᱚ ᱚᱱᱠᱟᱭᱟ᱾ ᱪᱮᱫ ᱞᱮᱠᱟ ᱧᱮᱞᱚᱜᱼᱟ? ᱪᱮᱫ ᱞᱮᱠᱟ ᱯᱷᱳᱱ ᱨᱮ ᱧᱮᱞᱚᱜᱼᱟ, ᱚᱱᱠᱟ ᱜᱮ᱾ ᱟᱨ ᱵᱟᱠᱚ ᱦᱮᱡ ᱵᱟᱲᱟ ᱟᱠᱟᱱᱟ᱾ আসিফ আলী সাহা কমেন্ট করছে, দাদা ভাই, আপনি কাজ কি করেন বলবেন, কোথায় বা থাকেন? ᱢᱟ, ᱚᱪᱚᱜ ᱞᱮᱱ ᱢᱟ ᱫᱚ᱾ থাকেন না, বাড়িতে থাকেন নাকি বৌদি, মানে লাইভে একা একা আছেন বলবেন। আমি কাজ সেরকম কিছু করি না, আমাদের কাজ হচ্ছে মাঠে ঘাটে কাজ। ওরে বাবা। চাষবাস কাজ করি, সেরকম কিছু কাজ নয়। আর প্রায় দিনেই আমি বাড়িতে থাকি, দুজনাই বাড়িতে থাকি বেশিরভাগ। এখনকার দিনে চাষবাস হয়ে গেছে, তার জন্য এখন প্রায়ই আমরা একসঙ্গে বাড়িতেই থাকি। আর সেরকম কিছু কাজ করি না, চাষবাস করি। গরিব মানুষ। কম দেখাতে। আর তোমাদের বৌদি মানে বাড়িতে যখন থাকে তখন ও মানে খুব কমের ভাগই লাইভে আসে, কেননা ও তো কমেন্টে কত কিছু বলতে হয়, কমেন্টে রিপ্লাই দিতে পারে না, তার জন্য ও লাইভে আসে না। ᱦᱚᱨ ᱧᱮᱞᱮᱫ ᱢᱮᱜᱮᱭᱟ᱾ করে না। ᱮᱥᱴᱤ ᱥᱩᱥᱤᱞ ᱢᱟᱨᱟᱱᱰᱤ, ᱦᱮᱞᱳ, ᱡᱚᱦᱟᱨ ᱜᱮ ᱮᱥᱴᱤ ᱥᱩᱥᱤᱞ ᱢᱟᱨᱟᱱᱰᱤ, ᱪᱮᱫ ᱞᱮᱠᱟ ᱢᱮᱱᱟᱢᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱟᱹᱰᱤ ᱜᱷᱟᱹᱲᱤᱡ ᱯᱚᱨᱮᱢ ᱦᱮᱡ ᱮᱱ ᱛᱟᱵᱚᱱᱟ᱾ ᱥᱩᱥᱤᱞ ᱢᱟᱨᱟᱱᱰᱤ ᱠᱚᱢᱮᱱᱴ ᱮᱫ ᱠᱟᱱ ᱛᱟᱵᱚᱱᱟᱭ, "ᱠᱷᱟᱱᱟ ᱵᱟᱱᱟᱛᱤ ᱦᱮ ᱟᱵᱷᱤ?" ᱟᱪᱪᱷᱟ, ᱪᱮᱫᱟᱜ ᱫᱟᱠᱟ ᱫᱚ ᱵᱟᱭ ᱡᱚᱢ ᱮᱫᱟ? ᱫᱟᱠᱟ ᱩᱛᱩ ᱤᱥᱤᱱ ᱫᱟ ᱥᱮ ᱪᱮᱫ? ᱟᱪᱪᱷᱟ, ᱥᱩᱥᱤᱞ ᱢᱟᱨᱟᱱᱰᱤ, "ᱠᱷᱟᱱᱟ ᱠᱷᱟᱭᱟ ᱠᱤ ᱱᱟᱦᱤ ᱟᱯᱱᱮ?" ᱵᱷᱤᱛᱟᱹᱨ ᱠᱷᱚᱡ ᱫᱚ ᱵᱟᱝ, ᱚᱸᱰᱮ ᱠᱷᱚᱡ ᱜᱮ ᱦᱤᱡᱩᱜᱼᱟ᱾ ᱧᱮᱞ ᱢᱮ, ᱤᱧ ᱧᱮᱞ ᱠᱮᱫᱟ ᱚᱸᱰᱮ ᱠᱷᱚᱡ ᱜᱮ᱾ ᱚᱱᱟᱴᱟᱜ ᱫᱚ ᱵᱟᱝ, ᱱᱤᱭᱟᱹᱴᱟᱜ ᱠᱮᱱᱥᱮᱞ ᱠᱮᱫᱟ᱾ ᱚᱸᱰᱮ ᱥᱟᱵ ᱠᱟᱜ ᱤᱧ ᱪᱤᱠᱟᱹᱭᱟ? ᱟᱪᱪᱷᱟ, ᱮᱥᱴᱤ ᱥᱩᱥᱤᱞ ᱢᱟᱨᱟᱱᱰᱤ, ᱛᱷᱚᱲᱟ ᱜᱟᱱ ᱱᱮᱴᱣᱟᱨᱠ ᱯᱨᱚᱵᱞᱮᱢ ᱮᱱᱟ, ᱚᱱᱟ ᱤᱭᱟᱹᱛᱮ ᱵᱟᱝ ᱧᱮᱞ ᱦᱩᱭ ᱞᱮᱱᱟ᱾ ᱟᱹᱞᱤᱧ ᱫᱚᱞᱤᱧ ᱵᱟᱹᱞᱤᱧ ᱡᱚᱢ ᱠᱟᱫᱟ, ᱟᱫᱚ ᱟᱯᱮᱢ ᱡᱚᱢ ᱠᱮᱫᱟ ᱥᱮ ᱵᱟᱝ? ᱵᱟᱱᱟᱛᱤ ᱦᱮ᱾ ᱟᱪᱪᱷᱟ, ᱟᱹᱞᱤᱧ ᱫᱚ ᱟᱹᱣᱨᱤ ᱞᱤᱧ ᱡᱚᱢᱟ᱾ ᱠᱩᱲᱤ ᱠᱟᱱᱟᱭ ᱥᱮ? ᱥᱩᱥᱤᱞ ᱠᱩᱲᱤ ᱥᱮ ᱥᱩᱥᱤᱞ ᱠᱩᱲᱤ? ᱦᱮᱸ ᱵᱟᱵᱟ, ᱪᱮᱫ? ᱟᱨ ᱟᱹᱞᱤᱧ ᱫᱚ ᱫᱟᱠᱟ ᱠᱚᱫᱚ ᱟᱹᱣᱨᱤ ᱞᱤᱧ ᱡᱚᱢᱟ᱾ ᱠᱟᱹᱴᱤᱡ ᱜᱮ ᱛᱟᱦᱮᱸ ᱠᱟᱱᱟ, ᱠᱟᱹᱴᱤᱡ ᱜᱮ ᱛᱟᱦᱮᱸ ᱠᱟᱱᱟ᱾ ᱥᱩᱥᱤᱞ ᱢᱟᱨᱟᱱᱰᱤ ᱠᱚᱢᱮᱱᱴ ᱮᱫ ᱠᱟᱱ ᱛᱟᱵᱚᱱᱟ, "ᱠᱷᱟᱱᱟ ᱥᱮ ᱦᱳ?" हाँ, अभी तक तो नहीं खाया हूँ, फिलहाल खाना खाएंगे अभी। ᱮᱠᱷᱚᱱᱳ ᱟᱹᱣᱨᱤ ᱞᱤᱧ ᱡᱚᱢᱟ ᱵᱚᱞᱮ, ᱡᱚᱢ ᱞᱟᱹᱜᱤᱫ ᱞᱤᱧ᱾ ᱱᱤᱭᱟᱹ ᱞᱟᱭᱤᱵᱷ ᱨᱮ ᱵᱚᱱᱫᱚ ᱠᱟᱛᱮ ᱛᱟᱨᱯᱚᱨ ᱞᱤᱧ ᱡᱚᱢᱟ, ᱞᱟᱭᱤᱵᱷ ᱥᱴᱨᱤᱢ ᱠᱚᱨᱟᱣ ᱵᱟᱲᱟ ᱠᱟᱛᱮ ᱛᱟᱨᱯᱚᱨ ᱞᱤᱧ ᱡᱚᱢᱟ᱾ ᱵᱟᱝᱞᱟ ᱛᱮ ᱠᱚᱢᱮᱱᱴ ᱯᱮ, ᱵᱟᱝᱞᱟ ᱛᱮ᱾ ᱩᱱᱟᱹᱜ ᱢᱚᱡᱽ ᱛᱮ ᱦᱤᱱᱫᱤ ᱛᱮ ᱵᱟᱭ ᱫᱟᱲᱮᱭᱟᱜ ᱠᱟᱱᱟ᱾ ᱦᱮᱸ, ᱵᱟᱝ, ᱦᱤᱱᱫᱤ ᱛᱮ ᱵᱟᱹᱧ ᱫᱟᱲᱮᱭᱟᱜᱼᱟ, ᱤᱧ ᱫᱚ ᱤᱝᱞᱤᱥ ᱛᱮᱧ ᱧᱮᱞᱮᱫ ᱠᱟᱱᱟ ᱥᱮ᱾ ᱮᱱᱟᱱᱚᱜ ᱜᱮ ᱵᱟᱝᱞᱟ ᱦᱚᱲ ᱠᱚ ᱦᱮᱡ ᱞᱮᱱᱟ ᱟᱭᱢᱟ ᱠᱚᱡ᱾ ᱛᱚ ᱩᱱᱠᱩ ᱵᱟᱝᱞᱟ ᱛᱮ ᱨᱚᱲ ᱨᱚᱲ ᱛᱮ ᱱᱤᱛᱚᱜ ᱟᱵᱟᱨ ᱦᱚᱲ ᱛᱮ ᱨᱚᱲ, ᱟᱵᱟᱨ ᱦᱤᱱᱫᱤ ᱛᱮ, ᱛᱚ ᱵᱟᱝ ᱠᱚ ᱠᱩᱞᱟᱹᱜ ᱠᱟᱱᱟ ᱮᱢᱱᱤ ᱛᱮᱜᱮ᱾ ᱪᱮᱫ ᱠᱟ ᱞᱟᱸᱫᱟᱭᱟ? ᱵᱟᱹᱧ ᱞᱟᱸᱫᱟᱭᱟ? ᱞᱟᱸᱫᱟᱭ ᱫᱟᱭ ᱛᱚ᱾ আসেদ আলী সাহা কমেন্ট করেছেন আমাদের, "দাদা ভাই, আপনি কি লাইভে বসে থাকেন? বৌদিমণি কি আছেন? না কোন সময় লাইভে বলবেন?" হ্যাঁ, আমি তো বসেই থাকি, তবে লাইভে আছে, ও কথা বলছে না, কারণ ও বাংলা ঠিকঠাকভাবে বলতে পারে না, ওই জন্য লজ্জা করে একটু, তার জন্য ও বাংলায় কথা বলতে চাচ্ছে না। জানি না সেরকম। লজ্জা লাগে সেরকম। লজ্জা লাগে। লজ্জা লাগে। ᱥᱤᱞᱤᱵᱟᱫᱤᱭᱟ? ᱪᱤᱞᱤ? ᱥᱤᱨᱢᱟᱣ ᱠᱟᱫᱮᱭᱟᱞᱮ? আসিফ ভাই কমেন্ট করেছে, "বৌদিমণিকে দেখলে পরে মনে হয় আমি একবারে গ্রামের মেয়ে। আপনার শ্বশুর বাড়িটা কোথায় বলবেন দাদা ভাই?" আচ্ছা, তাই আমার শ্বশুর বাড়ি হচ্ছে আমাদের এই পূর্ব বর্ধমানে। তোমার কি থানা পড়ছে ᱟᱯᱮ ᱫᱚ? ᱵᱷᱟᱛᱟᱨ ᱛᱷᱟᱱᱟ᱾ ᱵᱷᱟᱛᱟᱨ ᱛᱷᱟᱱᱟ, ᱳᱭ, ᱪᱮᱫ ᱠᱚ ᱢᱮᱛᱟᱜᱼᱟ ᱟᱯᱮ? ᱪᱷᱟᱛᱤᱱᱰᱟᱸᱜᱟ᱾ ᱪᱷᱟᱛᱤᱱᱰᱟᱸᱜᱟ ᱱᱚᱜᱼᱚᱭ ᱳᱭ ᱨᱟᱢᱪᱚᱸᱫᱽᱨᱚ᱾ ᱦᱮᱸ, ᱨᱟᱢᱪᱚᱸᱫᱽᱨᱚᱯᱩᱨ᱾ ᱪᱷᱟᱛᱤᱱᱰᱟᱸᱜᱟ ᱨᱟᱢᱪᱚᱸᱫᱽᱨᱚᱯᱩᱨ, আমার শ্বশুর বাড়ি আছে রামচন্দ্রপুরে। হতে পারে আমার শ্বশুর বাড়ি থেকে আপনি কমেন্ট করছেন, তার জন্য ওই জন্য মনে হচ্ছে ᱡᱟᱦᱟᱸ ᱢᱚᱱᱮ ᱦᱚᱪᱪᱷᱮ, ᱢᱚᱱᱮ ᱠᱟᱱᱟ ᱢᱮᱱᱫᱟᱭ ᱟᱞᱮ ᱴᱚᱞᱟ ᱨᱮᱱ ᱠᱩᱲᱤ ᱞᱮᱠᱟᱧ ᱧᱮᱞᱮ ᱠᱟᱱᱟ, ᱚᱠᱟ ᱠᱷᱚᱱ, ᱚᱠᱟ ᱦᱮᱸ᱾ ᱚᱱᱠᱟᱜᱮ᱾ শুনেছে নাকি রামচন্দ্রপুর? শ্বশুর বাড়ি হচ্ছে রামচন্দ্রপুর, রামচন্দ্রপুর আমাদের পূর্ব বর্ধমানে। আর আপনি কোথা থেকে কমেন্ট করছেন, তাহলে আমি বুঝতে পারবো যে হ্যাঁ, ঠিক আছে। একটু জানালে ভালো হয়। ᱵᱟᱹᱧ ᱤᱫᱤ ᱠᱟᱜᱼᱟ, ᱡᱚᱢ ᱠᱤᱫᱟᱹᱧ᱾ আশেত আলী সাহা কমেন্ট করেছে, "আপনার আসলে বাড়িটা কোথায় বলবেন, কিন্তু চেনা চেনা লাগছে। ওই ভদ্রমহিলা আপনার স্ত্রীকে, ওই যে আমার বৌদিমণিকে যেন চিনি চিনি এরকম মনে হয়।" আমার বাড়িটা হচ্ছে পূর্ব বর্ধমানে। আর আপনার যে বৌদিমণি বলছেন, ওনার বাড়ি হচ্ছে, সেটা বললাম, রামচন্দ্রপুরে, ভাতার থানা। আর আপনি কোথা থেকে কমেন্ট করছেন, একটু জানান। ᱫᱤᱠᱩ ᱫᱚ ᱦᱚᱲ ᱫᱚ ᱵᱟᱱᱟ ᱦᱚᱲ ᱧᱮᱞᱛᱮ ᱵᱟᱠᱚ ᱦᱤᱡᱩᱜ ᱠᱟᱱᱟ ᱥᱮ? ᱦᱚᱲ ᱫᱚ ᱢᱤᱫ ᱦᱚᱲᱮ ᱦᱮᱡ ᱮᱱᱟ ᱟᱨ ᱪᱟᱞᱟᱣ ᱮᱱᱟ᱾ ᱟᱨ ᱩᱥᱟᱹᱨᱟ ᱩᱥᱟᱹᱨᱟ ᱦᱮᱡ ᱠᱚᱜ ᱛᱟᱵᱚᱱ ᱯᱮ ᱞᱟᱭᱤᱵᱷ ᱨᱮ, ᱠᱚᱢᱮᱱᱴ ᱠᱚᱨ ᱛᱟᱵᱚᱱ ᱯᱮ᱾ ᱛᱤᱱᱟᱹᱜ ᱫᱤᱱ ᱠᱚ ᱦᱤᱡᱩᱜ ᱠᱟᱱ ᱛᱟᱦᱮᱸᱜ ᱟᱨ ᱚᱠᱚᱭ ᱡᱟᱹᱥᱛᱤ ᱦᱚᱲ ᱜᱮᱛᱚ ᱰᱷᱮᱨ ᱠᱚ ᱦᱤᱡᱩᱜ ᱠᱟᱱ ᱛᱟᱦᱮᱸᱜ᱾ ᱱᱮᱛᱟᱨ ᱫᱚ ᱚᱠᱟᱨᱮ? ᱧᱮᱞ ᱠᱟᱹᱫᱤᱧ ᱠᱷᱟᱱ ᱵᱷᱟᱜᱮ ᱜᱮ ᱠᱚᱢᱮᱱᱴ ᱟᱹᱧ ᱢᱮ᱾ ᱟᱯᱮ ᱥᱮᱱᱤᱡ ᱠᱟᱱ ᱜᱮ᱾ ST Sushil Marandi ᱠᱚᱢᱮᱱᱴ ᱠᱟᱱ ᱛᱟᱵᱚᱱᱟᱭ, "बेंगोली नहीं आता है हमको।" कोई बात नहीं, बंगाली नहीं आता, हिंदी में कमेंट कीजिए। ᱟᱨ ᱥᱟᱱᱛᱟᱞᱤ ᱛᱚᱢ ᱵᱟᱲᱟᱭ ᱜᱮᱭᱟ ᱟᱥᱟ ᱠᱚᱨᱤ᱾ ᱦᱮᱸ᱾ ᱥᱟᱱᱛᱟᱞᱤ ᱛᱮᱦᱚᱸ ᱠᱚᱢᱮᱱᱴ ᱛᱟᱵᱚᱱ ᱢᱮ᱾ ᱟᱵᱚ ᱥᱟᱱᱛᱟᱞᱤ ᱛᱮ, ᱥᱟᱱᱛᱟᱞᱤ ᱠᱟᱱᱟ ᱵᱚᱱ ᱛᱚ, ᱥᱟᱱᱛᱟᱞᱤ ᱛᱮ ᱵᱟᱵᱚᱱ ᱨᱚᱲ ᱠᱷᱟᱡ ᱫᱚ ᱪᱮᱫ ᱛᱮᱵᱚᱱ ᱨᱚᱲᱟ? ᱦᱤᱱᱫᱤ ᱛᱚᱧ ᱵᱟᱲᱟᱭ ᱜᱮᱭᱟ, ᱠᱤᱱᱛᱩ ᱦᱤᱱᱫᱤ ᱛᱮᱫᱚ ᱠᱷᱩᱵ ᱮᱠᱴᱟ ᱫᱚ ᱵᱟᱹᱧ ᱵᱟᱲᱟᱭᱟ᱾ ᱵᱟᱝᱜᱟᱞᱤ ᱛᱮᱫᱚ ᱤᱧ ᱫᱚᱧ ᱵᱟᱲᱟᱭ, ᱵᱟᱝᱜᱟᱞᱤ ᱛᱮᱧ ᱵᱟᱲᱟᱭ ᱜᱮᱭᱟ᱾ ᱢᱟᱱᱮ ᱯᱮᱭᱟ ᱵᱷᱟᱥᱟ ᱢᱚᱫᱽᱫᱷᱮ ᱨᱮ ᱡᱟᱦᱟᱸᱴᱟᱜ ᱜᱮ ᱞᱮᱝᱜᱩᱭᱮᱡᱽ ᱛᱮᱜᱮᱢ ᱨᱚᱲ ᱫᱟᱲᱮᱭᱟᱜᱼᱟ, ᱠᱚᱢᱮᱱᱴ ᱫᱟᱲᱮᱭᱟᱜ ᱛᱟᱵᱚᱱᱟ᱾ ᱯᱮᱭᱟ ᱞᱮᱝᱜᱩᱭᱮᱡᱽ ᱢᱚᱫᱽᱫᱷᱮ ᱵᱟᱝᱞᱟ, ᱦᱤᱱᱫᱤ ᱚᱛᱷᱚᱵᱟ ᱥᱟᱱᱛᱟᱞᱤ ᱛᱮ᱾ ᱟᱨ ᱤᱝᱞᱤᱥ ᱫᱚ ᱟᱹᱰᱤ ᱯᱟᱠᱟ ᱜᱮᱭᱟ, ᱠᱤᱱᱛᱩ ᱤᱝᱞᱤᱥ ᱫᱚ ᱵᱟᱹᱧ ᱵᱟᱲᱟᱭᱟ ᱩᱱᱟᱹᱜ ᱫᱚ᱾ ᱛᱚᱵᱮ ᱠᱚᱢᱮᱱᱴ ᱫᱚᱧ ᱞᱟᱹᱭ ᱫᱟᱲᱮᱭᱟᱜ ᱠᱟᱱ ᱜᱮᱭᱟ᱾ ᱯᱟᱲᱦᱟᱣ ᱫᱟᱲᱮᱭᱟᱜᱼᱟᱹᱧ ᱛᱷᱚᱲᱟ ᱜᱟᱱ᱾ ᱚᱱᱟ ᱠᱚ ᱛᱮᱦᱤᱧ ᱜᱟᱯᱟ ᱫᱚ ᱚᱲᱟᱜ ᱨᱮᱜᱮ ᱛᱟᱦᱮᱱ ᱦᱩᱭᱩᱜ ᱠᱟᱱᱟ, ᱚᱱᱟᱛᱮ ᱞᱟᱭᱤᱵᱷ ᱨᱮ ᱯᱨᱟᱭ ᱞᱮᱠᱟ ᱦᱤᱡᱩᱜ ᱦᱩᱭᱩᱜ ᱠᱟᱱᱟ᱾ ᱟᱨ ᱠᱟᱹᱢᱤ ᱠᱚᱫᱚ ᱪᱟᱵᱟᱣ ᱟᱠᱟᱱ ᱛᱟᱹᱞᱤᱧᱟ, ᱵᱟᱹᱱᱩᱜᱼᱟ ᱠᱟᱹᱢᱤ ᱫᱚ᱾ আসলে বায়োটা কোথায়? ST সুশীল মারান্ডি কমেন্ট করছে, "लाइव में और 10 मिनट तक रहेंगे?" ऑफ कोर्स, 10 मिनट तक क्या, हम लोग अभी तो शुरू किया है, तो अभी 26 मिनट हुआ है। हम लोग करीबन 1 घंटा लाइव स्ट्रीम, लाइव में तो रहेंगे 1 घंटा। अभी तक 26 मिनट हुआ है और 30 मिनट तक रहेंगे लाइव में। आपका खाना बनाना हो गया या नहीं? ᱠᱭᱟ, ᱢᱟᱱᱮ ᱪᱮᱫ ᱮᱢ ᱩᱛᱩᱭᱮᱫᱟ ᱟᱨᱠᱤ? ᱠᱚᱢᱮᱱᱴ ᱨᱮ ᱞᱟᱹᱭ ᱛᱟᱵᱚᱱ ᱢᱮ, ᱛᱟᱦᱞᱮ ᱟᱹᱞᱤᱧ ᱦᱚᱸ ᱮᱠᱵᱟᱨ ᱞᱤᱧ ᱪᱟᱞᱟᱜᱼᱟ᱾ ᱪᱟᱞᱟᱜ ᱟᱹᱞᱤᱧ᱾ ᱡᱚᱢ ᱟᱹᱜᱩᱭᱟᱞᱤᱧ᱾ ᱥᱩᱥᱤᱞ ᱢᱟᱨᱟᱱᱰᱤ, ᱦᱚᱲ ᱠᱟᱱᱟ ᱥᱮ, ᱦᱚᱲᱤᱧ ᱞᱟᱹᱭᱮᱫ ᱠᱟᱱ, ᱵᱚᱞᱮ ᱟᱨᱠᱤ ᱠᱩᱲᱤ ᱠᱟᱱᱟ ᱥᱮ ᱠᱚᱲᱟ ᱠᱟᱱᱟ, ᱵᱟᱹᱞᱤᱧ ᱵᱩᱡᱷᱟᱹᱣ ᱫᱮ ᱠᱟᱱᱟ᱾ ᱠᱩᱲᱤ ᱵᱟᱝ ᱠᱷᱟᱡ ᱪᱮᱫ? ᱠᱩᱲᱤ ᱠᱟᱱ ᱜᱮᱭᱟ, ᱦᱮᱸ᱾ ᱠᱩᱲᱤ ᱠᱟᱱ ᱜᱮᱭᱟ᱾ ᱞᱟᱹᱭ ᱜᱚᱫ ᱢᱮ, ᱠᱩᱲᱤ ᱠᱟᱱᱟᱢ ᱥᱮ ᱠᱚᱲᱟ ᱠᱟᱱᱟ? ᱵᱟᱭ ᱵᱩᱡᱷᱟᱹᱣᱮᱫ ᱛᱤᱧᱟᱹ᱾ ᱚᱱᱟ ᱧᱩᱛᱩᱢ ᱫᱚ ᱵᱟᱝ ᱵᱩᱡᱷᱟᱹᱣ, ᱵᱟᱝ, ᱚᱱᱟ ᱥᱩᱥᱤᱞ ᱵᱟᱱᱟ ᱦᱚᱲᱟᱜ, ᱟᱫᱚᱢ ᱠᱚᱲᱟᱣᱟᱜ ᱦᱚᱸ ᱧᱩᱛᱩᱢ ᱛᱟᱦᱮᱱ ᱜᱮᱭᱟ, ᱠᱩᱲᱤᱭᱟᱜ ᱦᱚᱸ ᱧᱩᱛᱩᱢ ᱛᱟᱦᱮᱱ ᱜᱮᱭᱟ᱾ ᱠᱚᱲᱟ ᱠᱟᱱᱟᱭ, ᱠᱩᱲᱤ ᱫᱚ ᱵᱟᱝ ᱠᱟᱱᱟᱭ᱾ ᱡᱟᱦᱟᱸᱭ ᱠᱟᱱ ᱜᱮᱭᱟ, ᱵᱚᱭᱦᱟ ᱠᱟᱱᱟᱭ, ᱢᱤᱥᱨᱟ ᱠᱟᱱᱟᱭ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱯᱮ ᱪᱮᱠᱟᱭᱮᱫ ᱠᱟᱱ ᱛᱟᱵᱚᱱᱟ, ᱪᱮᱫ ᱞᱮᱠᱟ ᱢᱮᱱᱟᱜ ᱯᱮᱭᱟ? ᱟᱨ ᱛᱤᱦᱤᱧ ᱫᱚ ᱟᱹᱰᱤ ᱠᱚᱢ ᱯᱮ ᱦᱤᱡᱩᱜ ᱠᱟᱱ ᱛᱟᱵᱚᱱᱟ, ᱵᱟᱯᱮ ᱦᱮᱡ ᱠᱟᱱᱟ ᱟᱨᱠᱤ᱾ ᱠᱚᱢ ᱛᱷᱚᱲᱟ ᱦᱚᱲ ᱠᱚ ᱦᱤᱡᱩᱜ ᱠᱟᱱᱟ᱾ ᱟᱨ ᱞᱟᱭᱤᱠ ᱛᱟᱵᱚᱱ ᱯᱮ᱾ অসিতা আলী সাহা কমেন্ট করেছে, "এই জন্যই তো বলছি, কোথায় যেন দেখেছি রামচন্দ্রপুরে বৌদিমণির বাপের বাড়ি, এমন আমি এটা জানি, আমরা কানে সোনাকে দেখেছি। এখন তো বিয়ে হয়ে গেছে, মনে হয় দু তিনজন ছেলেপেলে হয়ে গেছে। না, না, দু তিনজন ছেলেপেলে হয়নি, একটি মাত্র ছেলে আছে। আর আপনি কোথা থেকে কমেন্ট করছেন বললেন না, কমেন্টে জানালেন না। ᱚᱱᱮ ᱚᱱᱟ ᱛᱮᱜᱮ ᱧᱮᱞ ᱧᱮᱞᱤᱧ ᱧᱮᱞ ᱞᱮᱫ ᱢᱮᱭᱟ, ᱧᱮᱞᱮ ᱠᱟᱹᱱᱟᱹᱧ᱾ ᱟᱨ ᱨᱟᱢᱪᱚᱸᱫᱽᱨᱚ ᱨᱮᱱ ᱠᱟᱱᱟᱢ᱾ ᱟᱫᱚ ᱟᱯᱮ ᱫᱚ ᱚᱱᱛᱮ ᱫᱚ ᱢᱩᱥᱞᱟᱹ ᱫᱚ ᱦᱮᱱᱟᱜ ᱠᱚᱣᱟ? ᱟᱞᱤ ᱥᱟᱦᱟᱭ ᱚᱞ ᱠᱟᱜᱼᱟ᱾ ᱟᱥᱚᱠᱛᱤ᱾ অনুরাগ মুখার্জি, বাই বাই। ঠিক আছে, লাইভে আসার জন্য অসংখ্য ধন্যবাদ এবং এর পরে পরে আবার লাইভে আসবেন, এরকমভাবেই সাপোর্ট করবেন। অসুবিধা তাহলে মনে হয় দু তিনজন ছেলেপুলে হয়ে গেছে। না, না, দু তিনজন নয়, একটি মাত্র ছেলে আছে, একটি মাত্র ছেলে, 5 বছরের হবে। আর আপনি কোথা থেকে কমেন্ট করছেন জানালেন না কমেন্টে। আচ্ছা, তাহলে কমেন্ট করছেন নামখানা মাদাখানা, মাদাখানা, নামখানা মাদাখানা, এগুলো সব শুনেছি। আমি সেখানে পাশেই ছিলাম, পদুমণি বাবার বাড়ির পাশে এই কাজ করছিলাম, ড্রাইভারি করতাম আগে। বৌদিমণির সাথে অনেকবার কথা হয়েছিল। আচ্ছা, নামখানা, মাদাখানা, এগুলো সব শুনেছি। আচ্ছা, হতে পারে আপনার নামটা জানতে পারি, তাহলে বুঝতে পারবো, আপনার বৌদিমণি বুঝতে পারবে। ᱢᱟᱱᱮ ᱟᱹᱰᱤ ᱠᱟᱹᱴᱤᱡ ᱮᱢ ᱛᱟᱦᱮᱸ ᱠᱟᱱᱟ, ᱚᱠᱚᱭ ᱟᱫᱚ ᱪᱤᱠᱟᱹᱧ ᱵᱟᱲᱟᱭᱟ? ᱤᱧ ᱧᱮᱞ ᱠᱟᱫᱮᱭᱟ ᱥᱮ᱾ ᱚᱠᱟᱨᱮᱱ ᱠᱟᱱᱟᱭ? ᱤᱧ ᱧᱮᱞ ᱦᱚᱸ ᱵᱟᱹᱧ ᱧᱮᱞ ᱠᱟᱫᱮᱭᱟ, ᱚᱱᱠᱟᱭ ᱞᱟᱹᱭᱫᱟ᱾ ᱤᱧ ᱫᱚ ᱪᱤᱠᱟᱹᱧ ᱵᱟᱲᱟᱭᱟ? ᱵᱟᱭ ᱧᱮᱞ ᱢᱮᱱᱫᱟ ᱟᱨ ᱜᱟᱞᱢᱟᱨᱟᱣ ᱠᱟᱫᱟᱭ᱾ ᱪᱷᱤ, ᱧᱩᱛᱩᱢ ᱵᱟᱭ ᱞᱟᱹᱭ ᱞᱮᱠᱷᱟᱡ ᱟᱫᱚ ᱠᱚ ᱧᱩᱛᱩᱢ ᱛᱮ ᱞᱟᱹᱭ ᱫᱟ ᱚᱠᱟᱨᱮᱱ ᱠᱟᱱᱟᱭ, ᱚᱱᱟ ᱠᱚ ᱥᱟᱹᱜᱟᱹᱭ ᱦᱩᱭᱩᱜᱼᱟ? ᱧᱩᱛᱩᱢ ᱵᱟᱭ ᱞᱟᱹᱭ ᱞᱮᱠᱷᱟᱱ ᱪᱤᱠᱟᱹᱢ ᱵᱟᱰᱟᱭᱟ? ᱤᱧ ᱞᱮᱠᱟᱱ ᱦᱚᱲ ᱟᱭᱢᱟ ᱜᱮ ᱦᱮᱱᱟᱜ ᱟᱠᱟᱫ ᱠᱚᱣᱟ᱾ ᱪᱤᱱᱦᱟᱹ ᱦᱚᱲ ᱵᱟᱹᱱᱩᱜ ᱟᱠᱟᱫ ᱠᱚᱣᱟ, ᱤᱧ ᱞᱮᱠᱟᱱ ᱦᱚᱲ ᱟᱭᱢᱟ ᱜᱮ ᱦᱮᱱᱟᱜ ᱟᱠᱟᱫ ᱠᱚᱣᱟ᱾ ᱟᱫᱚ ᱛᱚᱠᱷᱚᱱ ᱫᱚ ᱠᱟᱹᱴᱤᱡ ᱠᱟᱹᱴᱤᱡ᱾ ᱵᱟᱝ ᱜᱮ ᱵᱟᱰᱟᱭᱟ, ᱟᱨ ᱢᱤᱫ ᱦᱚᱲ ᱚᱠᱟ ᱨᱮ ᱵᱟᱰᱟᱭᱟ᱾ ᱥᱮ ᱨᱤᱭᱮᱞ ᱨᱮ ᱡᱮᱨᱚᱠᱚᱢ ᱧᱮᱞᱚᱜ, ᱢᱟᱱᱮ ᱠᱮᱢᱮᱨᱟ ᱨᱮ ᱡᱮᱨᱚᱠᱚᱢ ᱧᱮᱞᱚᱜᱼᱟ, ᱨᱤᱭᱮᱞ ᱨᱮ ᱚᱱᱠᱟ ᱵᱟᱢ ᱧᱮᱞᱚᱜᱼᱟ᱾ ᱢᱟᱱᱮ ᱥᱮᱱᱟᱜ ᱨᱮ᱾ আচ্ছা, কমেন্ট করছে অসিত সাহা, দাদা ভাই, আপনি সান্তাল টাইটেলে মানুষ মনে হয়, উড়িয়া কি উড়িয়া আপনার কি উড়িষ্যার আপনার বাড়ি মনে হয়, তাই না? না, তোমার ভুল হয়েছে দাদা, আপনার ভুল হয়েছে, কারণ আমাদের বাড়ি উড়িষ্যা নয়, আমাদের বাড়ি হচ্ছে পূর্ব বর্ধমানে, এইদিকে গুসকরা চেনেন? গুসকরা, গুসকরা শুনেছেন অবশ্যই, গুসকরা সাইডে বাড়ি আমাদের। আর আমি সান্তালই বটি। আর আমি সান্তালই। আর আপনি কোথা থেকে কমেন্ট করছেন এখনো জানালেন না। এটা জানালে, বললাম না, প্রথমেই বললাম, আপনি কোথা থেকে কমেন্ট করছেন না, একটু জানান, তাহলে বুঝতে পারবো। ᱱᱤᱛᱚᱜ ᱟᱵᱟᱨ ᱡᱩᱫᱟᱹ ᱜᱮ ᱠᱚᱢᱮᱱᱴ ᱫᱟ ᱥᱮ᱾ ᱡᱩᱫᱟᱹ ᱜᱮ ᱞᱟᱹᱭ ᱫᱟ ᱟᱨᱠᱤ, ᱡᱩᱫᱟᱹ ᱜᱮ ᱞᱟᱹᱭ ᱦᱚᱪᱚᱭᱮᱫᱟ, ᱟᱫᱚ ᱩᱱᱠᱩ ᱫᱚ ᱡᱩᱫᱟᱹ ᱜᱮ ᱠᱚᱢᱮᱱᱴᱟ᱾ ᱛᱚ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱨᱮ, ᱟᱨ ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱟᱨ ᱛᱤᱦᱤᱧ ᱢᱟ ᱞᱟᱭᱤᱵᱷ ᱨᱮ ᱦᱚᱸᱯᱮ ᱦᱤᱡᱩᱜ ᱠᱟᱱ ᱛᱟᱵᱚᱱ, ᱩᱥᱟᱹᱨᱟ ᱩᱥᱟᱹᱨᱟ ᱛᱮ ᱦᱮᱡ ᱜᱚᱫ ᱛᱟᱵᱚᱱ ᱯᱮ, ᱞᱟᱭᱤᱠ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱤᱧ ᱧᱮᱞ ᱛᱮᱠᱚ ᱟᱸᱫᱷᱟᱜ ᱠᱟᱱᱟ ᱟᱭᱢᱟ ᱦᱚᱲ᱾ ᱤᱧ ᱠᱚ ᱜᱟᱱᱤ ᱠᱚ ᱢᱤᱛᱟᱹᱧ ᱠᱟᱱᱟ, "ᱧᱮᱞ ᱠᱟᱜ ᱢᱮᱭᱟᱞᱮ, ᱨᱚᱲ ᱠᱟᱫᱟᱞᱮ᱾" ᱟᱨ ᱤᱧ ᱚᱠᱚᱭ ᱦᱚᱲ ᱦᱚᱸ ᱵᱟᱹᱧ ᱧᱮᱞ ᱠᱟᱜ ᱠᱚᱣᱟ, ᱵᱟᱹᱧ ᱨᱚᱲ ᱠᱟᱜ ᱠᱚᱣᱟ, ᱠᱚ ᱢᱤᱛᱟᱹᱧ ᱠᱟᱱᱟ, "ᱧᱮᱞ ᱠᱟᱜ ᱢᱮᱭᱟᱞᱮ᱾" ᱤᱧ ᱞᱮᱠᱟᱱ ᱦᱚᱲ ᱟᱭᱢᱟ ᱠᱚ ᱛᱟᱦᱮᱱ ᱜᱮᱭᱟ ᱛᱚ᱾ ᱤᱧ ᱞᱮᱠᱟᱱ ᱟᱭᱢᱟ ᱦᱚᱲ ᱠᱚ ᱟᱸᱫᱷᱟ ᱵᱟᱲᱟ ᱟᱠᱟᱱᱟ᱾ ᱤᱧ ᱢᱤᱫ ᱫᱷᱟᱣ ᱪᱮᱫᱟᱜ ᱵᱟᱨ ᱫᱷᱟᱣ ᱥᱮ ᱯᱮ ᱫᱷᱟᱣ ᱠᱚ ᱢᱮᱛᱟᱭ ᱠᱟᱱᱟ, "ᱟᱢ ᱠᱟᱱ ᱜᱮᱭᱟᱢ, ᱱᱩᱭ ᱠᱟᱱᱟᱢ?" ᱤᱧ ᱫᱚ, "ᱵᱟᱝ ᱠᱟᱹᱱᱟᱹᱧ ᱤᱧ ᱫᱚ᱾" ᱢᱮᱛᱟᱭ ᱠᱟᱱᱟ, "ᱛᱤᱱ ᱡᱚᱠᱷᱚᱱ ᱮᱢ ᱦᱮᱡ ᱮᱱᱟ, ᱚᱠᱟᱛᱮᱢ ᱪᱟᱞᱟᱣ ᱞᱮᱱᱟ?" ᱤᱧ ᱫᱚ ᱧᱮᱞ ᱦᱚᱸ ᱵᱟᱹᱧ ᱧᱮᱞ ᱠᱟᱫᱮᱭᱟ, ᱪᱤᱠᱟᱹᱧ ᱢᱮᱛᱟᱭ ᱠᱟᱱᱟ ᱡᱮ ᱟᱢᱤᱧ ᱧᱮᱞ ᱠᱟᱫ ᱢᱮᱭᱟ᱾ ᱡᱮ ᱛᱟᱭᱱᱚᱢ ᱛᱮ ᱟᱹᱰᱤ ᱜᱷᱟᱹᱲᱤᱡ, ᱢᱤᱫ ᱜᱷᱟᱹᱲᱤᱡ ᱜᱟᱞᱢᱟᱨᱟᱣ ᱯᱚᱨᱮ ᱤᱧ ᱢᱮᱛᱟᱭ ᱠᱟᱱᱟ, "ᱤᱧ ᱫᱚ ᱵᱟᱹᱧ ᱧᱮᱞ ᱠᱟᱫ ᱢᱮᱭᱟ, ᱚᱠᱚᱭ ᱪᱚᱢ, ᱚᱠᱟ ᱨᱮᱱ ᱠᱟᱱᱟᱢ, ᱵᱟᱹᱧ ᱴᱷᱤᱠᱟᱹᱭᱮᱫ ᱢᱮᱭᱟ, ᱵᱟᱹᱧ ᱴᱷᱤᱠᱟᱹᱱᱮᱫ ᱢᱮᱭᱟ᱾" ᱟᱫᱚᱧ ᱢᱮᱱᱫᱟ, "ᱱᱚᱰᱮᱱᱤᱡ ᱵᱟᱝ ᱠᱟᱱᱟ?" "ᱮᱦᱮᱸ, ᱚᱸᱰᱮᱱᱤᱡ ᱛᱚ ᱵᱟᱝ ᱠᱟᱹᱱᱟᱹᱧ᱾" "ᱛᱟᱦᱞᱮ ᱚᱠᱟ ᱨᱮᱱ ᱠᱟᱱᱟ?" "ᱤᱧ ᱫᱚ ᱱᱚᱰᱮᱱᱤᱡ ᱠᱟᱹᱱᱟᱹᱧ᱾" ᱤᱧ ᱫᱚ ᱟᱢ ᱞᱮᱠᱟ ᱜᱮ ᱟᱞᱮ ᱴᱷᱮᱱᱤᱡ ᱢᱤᱫᱴᱮᱱ ᱦᱚᱲ ᱢᱮᱱᱟᱭᱟ, ᱤᱧ ᱫᱚ ᱩᱱᱤ ᱠᱟᱱᱟᱢ ᱵᱚᱞᱮ, ᱚᱱᱠᱟ ᱠᱚ ᱢᱚᱱᱮ ᱠᱟᱫᱤᱧᱟ᱾ ᱟᱭᱢᱟ ᱦᱚᱲ ᱟᱭᱢᱟ, ᱢᱟᱱᱮ, ᱢᱤᱫ ᱨᱚᱠᱚᱢ ᱴᱟᱭᱤᱯ ᱠᱚ ᱧᱮᱞᱚᱜᱼᱟ᱾ ᱵᱮᱥᱤᱨ ᱵᱷᱟᱜᱽ ᱦᱚᱲ ᱢᱤᱫ ᱨᱚᱠᱚᱢ ᱴᱟᱭᱤᱯ ᱠᱚ ᱧᱮᱞᱚᱜᱼᱟ, ᱡᱮ ᱢᱚᱱᱮᱭᱟᱢ ᱡᱮ ᱩᱱᱤ ᱠᱟᱱ ᱜᱮᱭᱟ᱾ ᱡᱮ ᱚᱱᱟᱛᱮ ᱟᱨᱠᱤ ᱩᱱᱤ ᱦᱚᱸ ᱢᱚᱱᱮ ᱠᱮᱫᱟ ᱡᱮ ᱩᱱᱤ ᱠᱟᱱ ᱜᱮᱭᱟᱭ ᱛᱟᱦᱞᱮ᱾ ᱦᱮᱡ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱞᱟᱭᱤᱵᱷ ᱨᱮ ᱦᱮᱡ ᱜᱚᱫ ᱛᱟᱵᱚᱱ ᱯᱮ, ᱡᱚᱭᱮᱱᱚᱜ ᱛᱟᱵᱚᱱ ᱯᱮ ᱜᱟᱛᱮ ᱠᱚ᱾ ᱟᱨ ᱛᱤᱦᱤᱧ ᱫᱚ ᱫᱤᱱ ᱵᱮᱲᱟ ᱨᱮᱜᱮ ᱞᱟᱭᱤᱵᱷ ᱨᱮ ᱦᱮᱡ ᱦᱩᱭ ᱠᱟᱱᱟ᱾ ᱦᱚᱞᱟ ᱫᱚ ᱧᱤᱫᱟᱹ ᱵᱮᱲᱟ ᱞᱟᱭᱤᱵᱷ ᱨᱮ ᱦᱮᱡ ᱦᱩᱭ ᱠᱟᱱᱟ᱾ ᱦᱚᱞᱟ ᱫᱚ ᱥᱚᱢᱚᱭ ᱵᱟᱹᱞᱤᱧ ᱧᱟᱢ ᱞᱮᱫ ᱛᱮ ᱵᱟᱹᱞᱤᱧ ᱦᱮᱡ ᱫᱟᱲᱮᱭᱟᱜ ᱛᱮ᱾ ᱛᱤᱦᱤᱧ ᱫᱚ ᱞᱟᱦᱟ ᱞᱟᱦᱟ ᱜᱮ ᱞᱟᱭᱤᱵᱷ ᱨᱮᱞᱤᱧ ᱦᱮᱡ ᱜᱚᱫ ᱞᱮᱱᱟ᱾ ᱟᱥᱚᱞᱮ ᱟᱞᱮ ᱥᱮᱫ ᱫᱚ ᱫᱟᱜ ᱫᱟᱭ ᱵᱟᱝ, ᱢᱟᱱᱮ ᱫᱟᱜᱟᱭ ᱵᱟᱝ ᱟᱹᱭᱩᱵ ᱵᱮᱞᱟ, ᱟᱫᱚ ᱚᱱᱟᱛᱮ ᱞᱟᱦᱟ ᱞᱟᱦᱟ ᱛᱤᱦᱤᱧ ᱫᱚᱞᱤᱧ ᱦᱮᱡ ᱜᱚᱫ ᱞᱮᱱᱟ᱾ ᱴᱟᱣᱟᱨ ᱟᱹᱰᱤ ᱰᱤᱥᱴᱟᱵᱚᱜᱼᱟ, ᱞᱤᱧ ᱦᱮᱡ ᱜᱚᱫ ᱞᱮᱱᱟ ᱛᱤᱦᱤᱧ ᱫᱚ ᱩᱥᱟᱹᱨᱟ ᱩᱥᱟᱹᱨᱟ ᱛᱮ᱾ ᱱᱮᱴᱣᱟᱨᱠ ᱰᱤᱥᱴᱟᱵ ᱛᱟᱦᱮᱱ ᱠᱷᱟᱡ ᱪᱷᱚᱵᱤ ᱢᱚᱡᱽ ᱛᱮ ᱠᱞᱤᱭᱟᱨ, ᱢᱚᱡᱽ ᱵᱟᱝ ᱥᱟᱯᱷᱟᱜᱼᱟ, ᱥᱟᱯᱷᱟ ᱢᱚᱡᱽ ᱵᱟᱝ ᱦᱤᱡᱩᱜᱼᱟ᱾ ᱛᱷᱚᱲᱟ ᱟᱞᱟᱝ ᱪᱷᱚᱵᱤ ᱥᱟᱯᱷᱟ ᱜᱮ ᱢᱮᱱᱟᱜ, ᱱᱚᱸᱰᱮ ᱫᱚ ᱥᱟᱯᱷᱟ ᱜᱮ ᱞᱟᱹᱜᱤᱫ᱾ ᱱᱚᱸᱰᱮ ᱫᱚ ᱥᱟᱯᱷᱟ ᱜᱮᱢ ᱧᱮᱞᱟ, ᱩᱱᱠᱩ ᱡᱟᱦᱟᱸᱭ ᱠᱚ ᱧᱮᱞᱟ, ᱩᱱᱠᱩ ᱥᱟᱯᱷᱟ ᱵᱟᱠᱚ ᱧᱮᱞᱟ᱾ আচ্ছা, শাসুক আলী সাহা কমেন্ট করেছে, "আমার বাড়ি হচ্ছে দীঘা মোহনা সমুদ্র সৈকতে।" ওকে, আমি কাজু বাদামের ব্যবসায়ী, একজন কাজু বাদামের ব্যবসায়ী করি, ব্যবসায়ী আমি। আমার বাড়ি বাদনা বাদামের আদিবাসী পাড়ায় কারখানা তিনটি ছিল। ও দীঘা মোহনা সমুদ্র সৈকতে, বাবারে। ওইদিকে তো আমরা জাস্ট বেড়াতে যাই, মানে যখন আমরা এই দুর্গাপুজো হয় তোমাদের, মানে বাঙালিদের যখন দুর্গাপুজো হয়, তখন আমরা মাঝে মধ্যে বেড়াতে যাই, কিন্তু তার বেশি তো যাওয়া হয় না ওইদিকে। দীঘা তো এমনিতেই যেতে পারে না, ও একটা শখের জায়গা আমাদের, যেতেই পারে না অত দূর। আর তোমার বৌদি মনে হয় দীঘা একবারও যায়নি। আমি দেখি নাই তো, দীঘায় দেখি নাই, দীঘায় দেখে না এখনো পর্যন্ত, এখনো পর্যন্ত দীঘায় যায়নি। একদিন ᱫᱤᱱ ᱦᱚᱸ ᱫᱤᱜᱷᱟ ᱦᱤᱡᱩᱜ ᱥᱟᱱᱟᱭᱮᱫ ᱠᱚᱣᱟ᱾ জাস্ট আমি গিয়েছিলাম, দুবার না তিনবার গিয়েছিলাম বেড়াতে দীঘা। আর আমাদের ডিস্ট্রিক্ট তো বলে আমাদের পূর্ব বর্ধমান। বলছিলাম না, আমাদের মতো অনেকেই আছে যারা কিছুটা মানে একই টাইপের দেখতে হয়, ডুপ্লিকেট থাকে কিছু কিছু, দেখে মনে হয় যে হ্যাঁ, ওই বটে। ᱠᱟᱡᱩ ᱵᱟᱫᱟᱢ ᱵᱮᱵᱥᱟᱭᱟ᱾ ᱠᱟᱡᱩ ᱵᱟᱫᱟᱢᱮ ᱵᱮᱵᱥᱟᱭᱟ᱾ ᱟᱨ ᱫᱤᱜᱷᱟ ᱨᱮᱱ ᱠᱟᱱᱟᱭ᱾ ᱦᱮᱸ, ᱫᱤᱭᱮ, হ্যাঁ, বাঁধাই আদিবাসী পাড়া, ওখানে বাঁধাই আদিবাসী পাড়া আছে, সেটা আমি জানি না, কারণ বাঁধাই কোথায় আদিবাসী পাড়া কোথায়? ওই দীঘা ছাড়া আর কোথাও চিনি না, ᱫᱤᱜᱷᱟ ᱪᱷᱟᱲᱟ ᱚᱠᱟᱴᱟᱜ ᱵᱟᱹᱧ ᱧᱮᱞ ᱠᱟᱜᱼᱟ᱾ ᱤᱧ ᱢᱟ ᱫᱤᱜᱷᱟ ᱜᱮ ᱵᱟᱹᱧ ᱪᱟᱞᱟᱣ ᱠᱟᱱᱟ᱾ আরে তো দেখাই যায়নি, দীঘা পর্যন্ত দেখেনি, দীঘার মুখ দেখে নাই। ᱠᱳᱱᱳ ᱫᱤᱜᱷᱟ ᱢᱩᱠᱷᱴᱟ ᱮᱠᱷᱚᱱ ᱫᱮᱠᱷᱤ ᱱᱟᱭ ᱛᱚ, ᱟᱵᱟᱨ ᱫᱤᱜᱷᱟ ᱠᱚᱛᱟ ᱡᱟᱵ᱾ ᱟᱨ ᱦᱮᱡ ᱜᱚᱫ ᱛᱟᱵᱚᱱ ᱯᱮ ᱜᱟᱛᱮ ᱠᱚ, ᱩᱥᱟᱹᱨᱟ ᱩᱥᱟᱹᱨᱟ ᱛᱮ ᱦᱮᱡ ᱜᱚᱫ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱭᱢᱟ ᱦᱚᱲ ᱜᱮ ᱞᱟᱭᱤᱠ ᱛᱟᱵᱚᱱᱟ᱾ অরুণ দেবনাথ, হাই দাদা। হ্যালো অরুণ দেবনাথ, কেমন আছো? কমেন্টে জানাও। আর কি করছো? আর তোমাদের দিকে বৃষ্টি হচ্ছে নাকি? আমাদের এদিকে বৃষ্টি হচ্ছে। আমাকে চিনতে পারলে? এখানে তো শুধু তোমার নামটুকু আর জিমেল, শুধু নামটুকু দেখতে পাচ্ছি এবং তোমার কমেন্টটা দেখতে পাচ্ছি, বাকি তো কিছু দেখতে পাচ্ছি না। আর যেমন আমাদেরকে দেখতে পাচ্ছ, সেরকমভাবে তোমাকে দেখতে পেলে তাহলে আমি চিনতে পারতাম। অরুণ দেবনাথ, অরুণ দেবনাথ, না, এ অরুণ বলে তো আমার বন্ধু বান্ধবও রয়েছে অনেকেই, কিন্তু কি করে জানবো যে কে কমেন্ট করছে? অরুণ দেবনাথ, আগে একদিন রাতে যে কথা বললাম। আচ্ছা, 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 হ্যাঁ, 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 তোমার, হ্যাঁ, অবশ্যই, এতক্ষণে মনে পড়লো। হ্যাঁ, একদম কমেন্ট, তোমার কমেন্ট পড়ছিলাম, ঠিক আছে, ঠিক আছে। হ্যাঁ, তখন মনে পড়লো। তা কেমন আছো অরুণ? অরুণদা, কেমন রয়েছো? একটু কমেন্টে জানাও। হ্যাঁ, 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 আমি চিনতে পেরেছি, চিনতে পেরেছি। হ্যাঁ, আগে একবার লাইভে কমেন্ট করেছিলে। ঠিক, ঠিক। বর্ধমানে জেঠুর বাড়ি। আমরা ভালোই আছি। আর এখন মানে প্রতিদিন লাইভে আসা হচ্ছে না, মাঝে মধ্যে ডিস্টার্ব, টাইম পাচ্ছিলাম না। তো এরপর থেকে টাইম হবে, প্রায় মাঝে মধ্যে লাইভে আসবো, দিনে হোক রাতে। আমি তো আগে বলেছিলাম যে আমাদের মানে একটা টাইমিং নেই যে কখন লাইভে আসবো, তার কোনো নির্দিষ্ট টাইম এখনো পর্যন্ত করতে পারি না। আর তোমার কাজ কেমন চলছে, কমেন্টে জানাও। ᱦᱮᱸ, ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱨᱮ ᱟᱨ ᱠᱚᱢᱮᱱᱴ ᱜᱚᱫ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ অরুণ দেবনাথ কমেন্ট করেছে, আমার জন্যে মেয়ে দেখলে নাকি? আচ্ছা। হ্যাঁ, হ্যাঁ, এই শ্রাবণ মাস, শ্রাবণ, ভাদ্র 2 মাস পেরিয়ে যাক, তারপরে আপনার জন্য মেয়ে একদম রেডি করে, তোমার জন্য মেয়ে একদম রেডি করে দেবে। এই 2 মাস নাকি আমাদের সাঁওতালি মেয়ে এখন কেউ দেখে না, এটা তো বিয়ের সিজন না যে মেয়ে দেখবো। কাজ ভালোই চলছে, ঠিক আছে, ভালো করে কাজ করো। আর খাওয়া দাওয়া হয়ে গেছে? কমেন্টে জানাও। খাওয়া দাওয়া করলে নাকি, কমেন্টে জানাও, তোমার বৌদি জানাচ্ছে। ᱟᱨ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱪᱮᱫ ᱠᱚᱯᱮ ᱪᱤᱠᱟᱹᱭᱮᱫ ᱠᱟᱱ ᱛᱟᱵᱚᱱᱟ? ᱧᱮᱞ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ব্যাটারি তো বাংলা, চার্জ বাং ᱦᱩᱭ ᱠᱟᱱᱟ ᱥᱮ? অরুণ দেবনাথ কমেন্ট করেছে আমাদের, হয়, পান্তা ভাত খেলাম একটু আগে। আচ্ছা, কেন গরম ভাত হয়নি? সকালে গরম ভাত হয়নি? ᱯᱟᱱᱛᱟ ᱵᱷᱟᱛ ᱠᱷᱮᱞᱮ᱾ ᱳᱭ᱾ ᱦᱮᱸ? ᱟᱞᱮ ᱚᱲᱟᱜ ᱡᱷᱤᱡ ᱟᱭ ᱢᱮ, ᱟᱞᱮ ᱚᱲᱟᱜ᱾ ᱟᱢ ᱜᱚᱜᱚ ᱫᱚ ᱵᱟᱹᱱᱩᱭᱟ? ᱚᱠᱟᱭ ᱪᱟᱞᱟᱣ ᱱᱟᱭ? ᱛᱟᱦᱞᱮ? ᱦᱚᱦᱚᱣᱟᱭ ᱢᱮ, ᱦᱚᱦᱚᱣᱟᱭ ᱢᱮ᱾ তোমরা কি ভাত খেলে? অরুণ দেবনাথ, তোমরা কি গরম ভাত খেয়েছি, গরম ভাত। আমরা গরম গরম ভাত খেয়েছি, আমাদের এদিকে জল হচ্ছে, সেই জন্য গরম গরম ভাত খেলাম। সকালে গরম ভাত খাওয়া হয়েছে, তারপরে আর দুপুরের দিকে কিছু খাওয়া হয়নি। তবে ভাবলাম যে লাইভটা করার পরেই তারপরে খাবো। আর আজকে সেরকম কিছু কাজ ছিল না, আজকে বাড়িতেই ওই ধানে দু বেলা মতো স্প্রে করলাম, তারপরে লাইভে আসা হলো। না, আচ্ছা, অরুণ দেবনাথ কমেন্ট করেছে, না, ভাত রান্না করেনি মা, একটু ব্যাংকে গিয়েছে, কাজ আছে একটু। আচ্ছা, ঠিক আছে। হ্যাঁ, একা মানুষ থাকলে ওইরকমই মাঝে মধ্যে পান্তা ভাতও খেতে হয়। আমাদের এখানে জল হচ্ছে না। আচ্ছা, আমাদের এদিকে জল হলো কিছুক্ষণ আগে, বৃষ্টি হলো খানিকক্ষণ, আধ ঘন্টা মতো বৃষ্টি হলো, তারপরে এখন বৃষ্টি বন্ধ হয়েছে। ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱤᱠᱟᱹᱭᱮᱫ ᱠᱟᱱ ᱛᱟᱵᱚᱱᱟ᱾ ᱟᱵᱚ ᱥᱟᱱᱛᱟᱲ ᱢᱟ ᱛᱮᱦᱮᱧ ᱢᱟ ᱦᱮᱡ ᱜᱮ ᱵᱟᱠᱚ ᱦᱤᱡᱩᱜ ᱠᱟᱱᱟ, ᱠᱷᱟᱹᱞᱤ ᱫᱤᱠᱩ ᱥᱟᱛᱮ ᱤᱧ ᱜᱟᱞᱢᱟᱨᱟᱜ ᱠᱟᱱᱟ᱾ ᱟᱨ ᱵᱷᱤᱰᱤᱭᱳ ᱠᱚᱯᱮ ᱧᱮᱞᱮᱫ ᱠᱟᱱ ᱛᱟᱵᱚᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ আফসেদ আলী সাহা কমেন্ট করছে, এখন মহাদেব মন্দির হয়ে গেছে, আপনার উদ্বোধন হয়ে গেছে, আপনারা উদ্বোধন হয়ে গেছে, আপনারা এসে ঠাকুর মন্দির এবং পুজো পাঠ করে যাবেন। আমি আপনাদেরকে আমন্ত্রণ জানাই, আপনার ফ্যামিলি সবাইকে নিয়ে আসবেন। ওকে দাদা ভাই, ও কিউট সুন্দর বৌদি। ঠিক আছে, অবশ্যই। কোথায় মন্দির হয়েছে একটু জানাবে, মহাদেবের মন্দির কোথায় হচ্ছে? আমাদের এখানে মহাদেবের মন্দির হয়েছে নতুন। তা কিছুদিন আগে জল ঢালা হয়েছে, কিন্তু সেটা ব্লগ করতে পারি নাই, তা মানে ভিডিও বানাতে পারি নাই। জাস্ট সেদিনে শুধু যাওয়া হয়েছিল একটু মৎস্য খেতে। তা সেদিন কোনো ভিডিও ফিডিও বানাইনি, তাই ভিডিও আপলোড করিনি। আর তোমাদের ওখানে কোথায় হয়েছে মহাদেবের মন্দির, একটু কমেন্টে জানাবে। ᱯᱷᱮᱥᱵᱩᱠ ᱨᱮ ᱟᱵᱟᱨ ᱠᱮ ᱮᱞᱚ? ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, অবশ্যই যাব যদি সময় হয় সেখানে। আচ্ছা, কমেন্ট করেছে আসি, তাহলে আমার বলাটাই ভুল হয়েছে। জগন্নাথ মন্দির এখন উদ্বোধন হয়েছে। আচ্ছা, জগন্নাথ মন্দির 3-4 মাস হলো। আপনারা যদি আসতে পারেন, আপনাদেরকে আমন্ত্রণ জানাই। আপনারা সবাই ভালো করে আসবেন, সম্মানে আসবেন, সম্মানে যাবেন। আপনাদেরকে নিমন্ত্রণ রইল। আচ্ছা, ঠিক আছে, অবশ্যই যাব। আলী সাহা, অবশ্যই যাব আপনাদের ওখানে সময় পেলে। আর সবাইকে নিয়ে যাব দেখি। ᱟᱵᱟᱨ ᱩᱱᱤ ᱦᱮᱡ ᱮᱱᱟ, ᱩᱱᱤ ᱤᱭᱟᱹ ᱥᱟᱭ ᱟᱞᱮ ᱱᱚᱰᱮ ᱦᱤᱡᱩᱜ ᱟᱯᱮ, ᱡᱚᱜᱚᱱᱱᱟᱛᱷ ᱢᱚᱱᱫᱤᱨ ᱠᱚ ᱵᱮᱱᱟᱣ ᱠᱟᱫᱟ᱾ ᱚᱠᱚᱭᱴᱟᱜ ᱚᱠᱚᱭ? ᱩᱱᱤ ᱱᱟᱱᱟ ᱢᱮᱱᱮᱫ ᱠᱟᱱ, ᱧᱮᱞ ᱠᱟᱜ ᱢᱮᱭᱟᱹᱧ, ᱧᱮᱞ ᱠᱟᱜ ᱢᱮᱭᱟᱹᱧ, ᱚᱱᱠᱟᱭ ᱢᱮᱱ᱾ ᱩᱭ, ᱩᱭ᱾ ᱦᱮᱸ᱾ ᱚᱠᱟᱨᱮ? ᱟᱠᱚ ᱚᱸᱰᱮ ᱫᱤᱜᱷᱟ ᱨᱮ? ᱫᱤᱜᱷᱟ ᱨᱮ᱾ ᱚ᱾ ᱵᱮᱥ, ᱴᱷᱤᱠ ᱟᱪᱷᱮ, ᱫᱤᱜᱷᱟ ᱡᱟᱵᱚ ᱮ ᱵᱚᱪᱷᱚᱨ᱾ এই বছরে দীঘা যাব। এবারে দীঘা যাবে বলছে। ᱥᱳᱢᱱᱟᱛᱷ ᱢᱩᱨᱢᱩ, ᱪᱷᱟᱛᱨᱟ ᱪᱷᱟᱛᱨᱟ, ᱥᱳᱢᱱᱟᱛᱷ ᱢᱩᱨᱢᱩ᱾ ᱞᱟᱭᱤᱠ ᱛᱟᱵᱚᱱ ᱯᱮ, ᱦᱤᱡᱩᱜ ᱛᱟᱵᱚᱱ ᱯᱮ, ᱞᱟᱭᱤᱠ ᱜᱚᱫ ᱛᱟᱵᱚᱱ ᱯᱮ, ᱠᱚᱢᱮᱱᱴ ᱨᱮ᱾ ᱥᱳᱢᱱᱟᱛᱷ ᱢᱩᱨᱢᱩ᱾ ᱞᱟᱭᱤᱠ ᱛᱟᱵᱚᱱ ᱯᱮ, ᱩᱥᱟᱹᱨᱟ ᱩᱥᱟᱹᱨᱟ ᱛᱮ ᱦᱮᱡ ᱜᱚᱫ ᱛᱟᱵᱚᱱ ᱯᱮ᱾ ᱤᱧ ᱫᱚ ᱦᱟᱱᱛᱮ ᱪᱟᱞᱟᱣ ᱠᱟᱱ ᱛᱟᱵᱚᱱ ᱛᱟᱦᱮᱸᱜᱼᱟ᱾ ᱥᱳᱢᱱᱟᱛᱷ ᱤᱧ ᱧᱮᱞ ᱫᱟᱲᱮᱭᱟᱜ ᱠᱟᱱᱟ᱾ ᱥᱳᱢᱱᱟᱛᱷ᱾ ᱚᱠᱚᱭ ᱥᱳᱢᱱᱟᱛᱷ? ᱱᱩᱭ ᱥᱳᱢᱱᱟᱛᱷ, ᱟᱵᱚ ᱴᱷᱮᱱ ᱥᱳᱢᱱᱟᱛᱷ ᱵᱚᱞᱮ᱾ ᱦᱮᱸ, ᱥᱳᱢᱱᱟᱛᱷ᱾ ᱧᱮᱞ ᱫᱟ᱾ ᱩᱱᱤ ᱵᱟᱝ ᱪᱤᱱᱦᱟᱹᱣ ᱜᱮᱭᱟ ᱨᱮᱦᱚᱸ᱾ ᱦᱮᱸ, ᱟᱫᱚ ᱱᱤᱛᱚᱝ ᱫᱚ ᱡᱚᱛᱚ ᱠᱟᱹᱢᱤ ᱵᱟᱝ ᱛᱟᱦᱮᱱᱟ ᱵᱟᱝ, ᱫᱩᱲᱩᱵ ᱠᱚᱜᱼᱟ ᱠᱚ, ᱜᱤᱛᱤᱡ ᱠᱟᱹᱢᱤ ᱵᱟᱝ ᱦᱩᱭᱩᱜ ᱠᱟᱱ ᱛᱟᱯᱮᱭᱟ ᱥᱮ? ᱠᱟᱱᱟ ᱥᱮ ᱵᱟᱝ ᱠᱟᱱᱟ, ᱡᱟᱱ ᱡᱟᱱ᱾ ᱞᱟᱭᱤᱵᱷ ᱯᱮ ᱧᱮᱞᱮᱫ ᱠᱟᱱ ᱛᱮᱜᱮ᱾ ᱦᱮᱸ᱾ ᱜᱩᱨᱩ ᱠᱤ ᱵᱷᱟᱭᱭᱟ? ᱥᱳᱢᱱᱟᱛᱷ ᱢᱩᱨᱢᱩ ᱠᱚᱢᱮᱱᱴ ᱠᱟᱱ ᱛᱟᱵᱚᱱᱟ, ᱜᱩᱨᱩ ᱵᱷᱟᱭᱭᱟ, ᱪᱮᱫ ᱮᱢ ᱞᱟᱹᱭ ᱦᱚᱪᱚᱭᱮᱫᱟ? ᱪᱮᱫ ᱮᱢ ᱞᱟᱹᱭ ᱦᱚᱪᱚᱭᱮᱫᱟ? ᱢᱚᱡᱽ ᱛᱮ ᱠᱚᱢᱮᱱᱴ ᱜᱚᱫ ᱛᱟᱵᱚᱱ ᱢᱮ, ᱥᱳᱢᱱᱟᱛᱷ ᱢᱩᱨᱢᱩ᱾ ᱫᱟᱠᱟ ᱨᱮᱸᱜᱮᱡ ᱠᱟᱱᱟ ᱟᱨ ᱰᱷᱮᱨ ᱜᱷᱟᱹᱲᱤᱡ, ᱟᱨ ᱢᱤᱫ ᱜᱷᱟᱹᱲᱤᱡ ᱫᱚᱞᱟᱝ ᱛᱟᱦᱮᱸ ᱞᱮᱱ ᱜᱮ ᱦᱟᱸᱜ᱾ ᱫᱟ ᱠᱚᱞᱮᱡᱽ ᱜᱚᱱᱰᱟ᱾ ᱥᱳᱢᱱᱟᱛᱷ ᱢᱩᱨᱢᱩ, ᱥᱳᱢᱱᱟᱛᱷ, ᱥᱳᱢᱱᱟᱛᱷ᱾ ᱚᱠᱚᱭᱮᱢ ᱠᱚᱢᱮᱱᱴ ᱮᱫ ᱠᱟᱱ ᱞᱟᱹᱭ ᱜᱚᱫ ᱢᱮᱥᱮ᱾ ᱥᱳᱢᱱᱟᱛᱷ ᱢᱩᱨᱢᱩ, ᱟᱞᱮ ᱴᱷᱮᱱ ᱦᱚᱸ ᱥᱳᱢᱱᱟᱛᱷ ᱢᱩᱨᱢᱩ ᱦᱮᱱᱟᱜ ᱟᱠᱟᱫ ᱠᱚᱣᱟ᱾ ᱟᱭᱢᱟ ᱜᱮ ᱥᱳᱢᱱᱟᱛᱷ ᱢᱩᱨᱢᱩ ᱦᱮᱱᱟᱜ ᱟᱠᱟᱫ ᱠᱚᱣᱟ, ᱚᱠᱚᱭᱮᱢ ᱠᱚᱢᱮᱱᱴ ᱮᱫ ᱠᱟᱱᱟ? खाना खा खाना खा रहा हूँ। ᱥᱳᱢᱱᱟᱛᱷ ᱢᱩᱨᱢᱩ ᱠᱚᱢᱮᱱᱴ ᱮᱫ ᱠᱟᱱ ᱛᱟᱵᱚᱱᱟ, खाना खा रहा हूँ। ᱫᱟᱠᱟ ᱡᱚᱢ᱾ आप खाना खाओ। अच्छा, ओके, ठीक है, हम लोग खाना खाएंगे बाद में। अभी फिलहाल आप लोगों से बात कर रहा हूँ। ᱟᱨ ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱢᱮ, ᱥᱳᱢᱱᱟᱛᱷ ᱢᱩᱨᱢᱩ᱾ ᱟᱨ ᱪᱮᱫ ᱩᱛᱩ ᱥᱟᱛᱮ ᱫᱟᱠᱟᱢ ᱡᱚᱢᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱩᱥᱟᱹᱨᱟ ᱩᱥᱟᱹᱨᱟ ᱛᱮ᱾ ᱫᱟᱠᱟ ᱡᱚᱢ ᱦᱚᱸ ᱵᱟᱢ ᱦᱚᱦᱚ ᱞᱮᱠᱟ᱾ ᱟᱨ ᱚᱱᱟ ᱞᱟᱹᱴᱩ ᱵᱚᱴᱚᱞ ᱫᱟᱜ ᱫᱚ? ᱱᱚᱰᱮ ᱵᱚᱴᱚᱞ᱾ ᱮ, ᱚᱱᱟᱴᱟᱜ ᱨᱮ ᱫᱟᱜ ᱵᱚᱛᱚᱞ᱾ ᱟᱨ ᱢᱤᱫᱴᱮᱱ ᱫᱟᱠᱟ ᱛᱟᱦᱮᱸ ᱠᱟᱱᱟ, ᱫᱟᱠᱟ ᱫᱚ ᱚᱠᱚᱭ? ᱟᱨ ᱢᱤᱫᱴᱮᱱ ᱯᱩᱸᱰ ᱨᱮ ᱟᱨ ᱢᱤᱫᱴᱟᱝ ᱛᱟᱦᱮᱸ ᱠᱟᱱᱟ᱾ ᱛᱟᱦᱮᱸ ᱠᱟᱱ ᱜᱮ, ᱟᱹᱜᱩ ᱜᱮ ᱦᱟᱱᱛᱮ ᱨᱮ᱾ ᱫᱮ᱾ हम लोग, ᱥᱳᱢᱱᱟᱛᱷ ᱢᱩᱨᱢᱩ ᱠᱚᱢᱮᱱᱴ ᱮᱫ ᱠᱟᱱ ᱛᱟᱵᱚᱱᱟ, हम लोग अच्छे हैं, ᱫᱟᱞ ᱵᱷᱟᱛ᱾ ᱳᱠᱮ, ᱴᱷᱤᱠ ᱜᱮᱭᱟ, ᱫᱟᱞ ᱵᱷᱟᱛ ᱜᱮ ᱡᱚᱢ ᱛᱟᱵᱚᱱ ᱯᱮ᱾ ᱫᱟᱞ ᱵᱷᱟᱛ, ᱢᱟᱝᱥᱚ ᱡᱚᱢ ᱯᱮ᱾ ᱫᱟᱞ ᱵᱷᱟᱛ ᱜᱮ ᱡᱚᱢ ᱛᱟᱵᱚᱱ ᱯᱮ᱾ ᱟᱨ ᱩᱥᱟᱹᱨᱟ ᱩᱥᱟᱹᱨᱟ ᱦᱮᱡ ᱠᱚᱜ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱪᱮᱫ ᱠᱚᱯᱮ ᱪᱤᱠᱟᱹᱭᱮᱫ ᱠᱟᱱ ᱛᱟᱵᱚᱱᱟ? ᱦᱮᱸ, ᱟᱵᱟᱨ ᱮᱠᱮᱱ ᱪᱟᱹᱴᱱᱤ ᱜᱮ ᱢᱟᱱᱮ ᱪᱮᱫ ᱟᱫᱚ᱾ ᱟᱢ ᱜᱮ ᱢᱤᱫ ᱥᱟᱭᱤᱰ ᱨᱮ, ᱤᱧ ᱜᱮ ᱛᱟᱞᱟ ᱨᱮ᱾ ᱫᱩᱲᱩᱵ ᱞᱟᱸᱜᱟᱜ ᱠᱟᱱᱟ, ᱦᱚᱴᱚᱜ ᱠᱚ ᱞᱟᱸᱜᱟᱜ ᱠᱟᱱ ᱛᱤᱧᱟ᱾ ᱩᱥᱟᱹᱨᱟ ᱩᱥᱟᱹᱨᱟ ᱦᱮᱡ ᱠᱚᱜ ᱛᱟᱵᱚᱱ ᱯᱮ᱾ ᱟᱨ ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱤᱠᱟᱹᱭᱮᱫ ᱠᱟᱱ ᱛᱟᱵᱚᱱᱟ᱾ ᱟᱨ ᱞᱟᱭᱤᱵᱷ ᱨᱮᱯᱮ ᱦᱤᱡᱩᱜ ᱠᱟᱱᱟ, ᱵᱟᱯᱮ ᱞᱟᱭᱤᱠ ᱮᱫ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ᱾ ᱟᱢ ᱪᱟᱵᱟᱭᱟ, ᱤᱧ ᱫᱟᱠᱟ ᱡᱚᱢ ᱠᱟᱛᱮ ᱡᱚᱢ ᱦᱟᱸᱜ᱾ ᱮ ᱜᱚ ᱛᱟᱵᱚᱱ ᱯᱮ᱾ ᱟᱫᱚ ᱨᱩᱴᱤ ᱯᱮ, ᱪᱟᱹᱴᱱᱤ ᱯᱮ ᱡᱚᱢ ᱠᱷᱟᱡ ᱫᱚ᱾ ᱚᱠᱚᱭ ᱜᱮ ᱵᱟᱹᱱᱩᱜ ᱠᱚᱣᱟ᱾ ᱪᱟᱹᱴᱱᱤ ᱡᱚᱢᱮᱫ ᱠᱟᱱ ᱛᱟᱵᱚᱱᱟ᱾ ᱟᱯᱮ ᱫᱚ ᱫᱟᱠᱟ ᱡᱚᱢ ᱵᱟᱯᱮ ᱦᱚᱦᱚᱭ ᱠᱟᱱ᱾ ᱪᱟᱹᱴᱱᱤ ᱡᱚᱢ ᱦᱚᱦᱚ ᱯᱮ ᱠᱟᱱᱟ ᱪᱟᱹᱴᱱᱤ᱾ ᱦᱮᱸ ᱜᱚ, ᱛᱩᱱ ᱯᱮ ᱩᱥᱟᱹᱨᱟ ᱩᱥᱟᱹᱨᱟ ᱛᱮ, ᱞᱟᱭᱤᱠ ᱯᱮ ᱡᱚᱢᱮᱫ ᱛᱟᱵᱚᱱ ᱯᱮ᱾ ᱟᱨ ᱟᱭᱢᱟ ᱦᱚᱲ ᱜᱮ ᱞᱟᱭᱤᱠ ᱯᱮ ᱦᱤᱡᱩᱜ ᱠᱟᱱ ᱛᱟᱵᱚᱱᱟ, ᱵᱟᱯᱮ ᱞᱟᱭᱤᱠ ᱠᱟᱱ ᱛᱟᱵᱚᱱᱟ᱾ ᱵᱟᱹᱱᱩᱜ ᱠᱚᱣᱟ, ᱟᱨ ᱚᱠᱚᱭ ᱵᱟᱹᱱᱩᱜ ᱠᱚᱣᱟ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱤᱧ ᱫᱚ ᱵᱟᱠᱷᱟᱡ ᱫᱟᱠᱟᱧ ᱡᱚᱢ ᱮᱫᱟ᱾ ᱦᱮᱸ, ᱥᱟᱶᱛᱮ ᱚᱠᱚᱭ ᱠᱚ ᱞᱟᱭᱤᱠ ᱫᱟᱠᱚ᱾ ᱤᱧ ᱫᱚ ᱵᱟᱠᱷᱟᱡ ᱫᱟᱠᱟᱧ ᱡᱚᱢ, ᱫᱟᱠᱟ ᱨᱮᱸᱜᱮᱡ ᱠᱟᱱᱟ᱾ ᱠᱷᱩᱵ ᱵᱟᱡᱟᱜ ᱠᱟᱱᱟ᱾ ᱦᱮᱸ, ᱫᱟᱠᱟ ᱨᱮᱸᱜᱮᱡ ᱠᱟᱱᱟ, ᱟᱹᱞᱤᱧ ᱫᱚ ᱮᱠᱷᱚᱱ ᱫᱟᱠᱟ ᱵᱟᱹᱧ ᱡᱚᱢ ᱠᱟᱜᱼᱟ, ᱫᱟᱠᱟ ᱨᱮᱸᱜᱮᱡ ᱤᱫᱤᱧ ᱠᱟᱱᱟ, ᱫᱟᱠᱟᱧ ᱡᱚᱢᱟ᱾ ᱩᱥᱟᱹᱨᱟ ᱩᱥᱟᱹᱨᱟ ᱦᱮᱡ ᱠᱚ ᱛᱟᱵᱚᱱ ᱯᱮ, ᱟᱯᱮ ᱚᱯᱮᱠᱠᱷᱟ ᱨᱮ ᱫᱩᱲᱩᱵ ᱢᱮᱱᱟᱜ ᱠᱟᱜ ᱞᱤᱧᱟ ᱛᱮᱦᱮᱧ ᱫᱚ ᱵᱮᱜᱚᱨ ᱡᱚᱢ ᱛᱮ᱾ 1ᱴᱟ 1:30ᱴᱟ ᱵᱟᱡᱟᱣ ᱛᱮ ᱪᱟᱞᱟᱜ ᱠᱟᱱᱟ, ᱮᱠᱷᱚᱱ ᱟᱹᱣᱨᱤ ᱞᱤᱧ ᱡᱚᱢᱟ᱾ ᱠᱚᱢᱮᱱᱴ ᱜᱚᱫ ᱛᱟᱵᱚᱱ ᱯᱮ, ᱪᱮᱫ ᱯᱮ ᱪᱤᱠᱟᱹᱭᱮᱫ ᱠᱟᱱ ᱛᱟᱵᱚᱱᱟ? ᱦᱮᱡ ᱜᱚᱫᱚᱜ ᱛᱟᱵᱚᱱ ᱯᱮ, ᱩᱥᱟᱹᱨᱟ ᱩᱥᱟᱹᱨᱟ ᱯᱮ, ᱞᱟᱭᱤᱠ ᱛᱟᱵᱚᱱ ᱯᱮ ᱜᱟᱛᱮ ᱠᱚ᱾ ᱟᱹᱰᱤ ᱢᱟᱨᱟᱝ ᱪᱟᱢᱚᱪ᱾ ᱟᱢ ᱵᱮᱱᱟᱣ ᱛᱟᱵᱚᱱ ᱢᱮ᱾ ᱢᱟᱨᱟᱝ ᱫᱚ ᱵᱟᱭ ᱦᱮᱡ ᱞᱮᱱ᱾ ᱤᱧ ᱫᱟᱠᱟᱧ ᱡᱚᱢ ᱞᱮᱜᱮ, ᱦᱮᱸ᱾ ᱢᱟᱨᱟᱝ ᱫᱚ ᱪᱮᱫᱟᱜ ᱨᱚᱠᱮᱴ ᱵᱷᱟᱛ? ᱩᱱᱤ ᱫᱚ ᱵᱟᱭ ᱦᱮᱡ ᱠᱟᱱᱟ ᱮᱠᱷᱚᱱ ᱫᱚ᱾ ᱠᱚᱫᱤᱱ ᱠᱷᱚᱱ ᱵᱟᱭ ᱦᱮᱡ ᱠᱟᱱᱟ᱾ ᱠᱚᱢᱮᱱᱴ ᱠᱚ ᱛᱟᱵᱚᱱ ᱯᱮ, ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱹᱰᱤ ᱠᱚᱢ ᱦᱚᱲ ᱠᱚ ᱦᱮᱡ ᱮᱱᱟ᱾ ᱤᱧ ᱫᱚ ᱫᱤᱱᱟᱹᱢ ᱦᱤᱞᱳᱜ ᱫᱚ ᱛᱤᱨᱮ ᱦᱚᱲ ᱵᱟᱠᱚ ᱦᱩᱭᱩᱜᱼᱟ᱾ ᱟᱨ ᱵᱟᱨ ᱫᱤᱱ ᱢᱤᱫ ᱫᱤᱱ ᱵᱟᱫ ᱵᱟᱫᱮᱢ ᱠᱚᱨᱟᱣ ᱞᱮᱠᱷᱟᱡ ᱛᱟᱦᱞᱮ ᱠᱚ ᱦᱤᱡᱩᱜᱼᱟ᱾ ᱡᱟᱦᱟᱸᱭ ᱠᱚ ᱯᱷᱮᱨ ᱠᱚᱢᱮᱱᱴ ᱵᱟᱲᱟ ᱟᱠᱟᱫ ᱛᱟᱦᱮᱸᱫ ᱠᱚ ᱥᱮ ᱢᱟᱲᱟᱝ ᱜᱮ ᱵᱮᱱᱟᱣ᱾ ᱤᱱᱟᱹᱜᱮ ᱥᱟᱛᱮ ᱠᱩᱴᱤ ᱴᱟᱠᱟ᱾ ᱤᱧ ᱫᱚ ᱠᱚᱢᱮᱱᱴ ᱵᱟᱲᱟ ᱟᱠᱟᱫ ᱢᱟ᱾ ᱠᱚᱢᱮᱱᱴ ᱫᱚᱠᱚ ᱠᱚᱢᱮᱱᱴ ᱠᱟᱜ ᱜᱮᱭᱟ ᱟᱭᱢᱟ ᱜᱮ᱾ ᱫᱟᱠᱟᱧ ᱡᱚᱢ ᱞᱮᱜᱮ, ᱦᱮᱸ᱾ ᱥᱩᱥᱤᱞ ᱢᱟᱨᱟᱱᱰᱤ᱾ ᱦᱮᱸ, ᱥᱩᱥᱤᱞ ᱢᱟᱨᱟᱱᱰᱤ ᱦᱤᱡᱩᱜ ᱞᱟᱹᱭ ᱞᱮᱫᱟ, ᱵᱟᱭ ᱦᱮᱡ ᱞᱮᱱᱟ᱾ ᱠᱚᱢᱮᱱᱴ ᱞᱟᱹᱭ ᱞᱮᱫᱟᱭ᱾ ᱦᱮᱡ ᱜᱚᱫᱚᱜ ᱯᱮ ᱩᱥᱟᱹᱨᱟ ᱩᱥᱟᱹᱨᱟ ᱛᱮ᱾ ᱤᱧ ᱫᱚᱧ ᱡᱚᱢᱮᱫ ᱠᱟᱱ ᱛᱟᱵᱚᱱᱟ᱾ ᱟᱢᱲᱟ ᱟᱹᱴᱷᱤ ᱨᱮ ᱪᱟᱴᱱᱤ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ, ᱪᱮᱫ ᱞᱮᱠᱟ ᱢᱮᱱᱟᱜ ᱯᱮᱭᱟ? ᱦᱤᱡᱩᱜ ᱠᱟᱱᱟ ᱠᱚ, ᱫᱟᱹᱲ ᱫᱟᱠᱚ, ᱦᱤᱡᱩᱜ ᱠᱟᱱᱟ ᱠᱚ, ᱫᱟᱹᱲ ᱫᱟᱠᱚ᱾ ᱮᱢ ᱡᱚᱢ ᱠᱟᱜ ᱡᱟᱹᱱᱤᱡ ᱪᱚ᱾ ᱤᱧ ᱫᱚ ᱢᱩᱪᱟᱹᱫ ᱠᱟᱜ ᱢᱮ᱾ ᱦᱩᱭᱱᱟ, ᱟᱹᱰᱤ ᱜᱷᱟᱹᱲᱤᱡ ᱦᱩᱭᱱᱟ᱾ ᱵᱟᱠᱚ ᱦᱤᱡᱩᱜᱼᱟ᱾ ᱛᱚ ᱛᱤᱦᱤᱧ ᱫᱚ ᱱᱤᱝᱠᱟ ᱜᱮ ᱞᱟᱭᱤᱵᱷ ᱨᱮ ᱛᱟᱦᱮᱱ ᱦᱩᱭᱩᱜ ᱠᱟᱱᱟ᱾ ᱟᱵᱟᱨ ᱵᱚᱱ ᱧᱟᱯᱟᱢᱟ ᱱᱮᱠᱥᱴ ᱞᱟᱭᱤᱵᱷ ᱨᱮ᱾ ᱟᱨ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱛᱮᱦᱮᱧᱟᱜ ᱞᱟᱭᱤᱵᱷ ᱫᱚ ᱱᱚᱸᱰᱮ ᱜᱮᱞᱤᱧ ᱢᱩᱪᱟᱹᱫᱮᱫ ᱠᱟᱱᱟ᱾ ᱛᱟᱪᱷᱟᱲᱟ ᱟᱹᱞᱤᱧ ᱦᱚᱸ ᱫᱟᱠᱟ ᱵᱟᱹᱞᱤᱧ ᱡᱚᱢ ᱠᱟᱜᱼᱟ, ᱟᱭᱢᱟ ᱵᱟᱡᱟᱣ ᱮᱱᱟ᱾ ᱟᱨ ᱞᱟᱭᱤᱵᱷ ᱨᱮ ᱛᱟᱦᱮᱸ ᱦᱩᱭᱱᱟ ᱟᱹᱰᱤ ᱜᱷᱟᱹᱲᱤᱡ ᱜᱮ᱾ ᱦᱤᱡᱩᱜ ᱨᱮ ᱟᱞᱚᱢ ᱞᱟᱹᱭ ᱠᱮᱫᱟ᱾ ᱦᱮᱸ, ᱵᱟᱹᱱᱩᱜ ᱠᱚᱣᱟ᱾ ᱦᱤᱡᱩᱜ ᱠᱟᱱ ᱛᱚ᱾ ᱵᱟᱹᱱᱩᱜ ᱠᱚᱣᱟ᱾ ᱵᱟᱠᱚ ᱦᱤᱡᱩᱜᱼᱟ᱾